ᱟᱨ ᱛᱤᱦᱤᱧ ᱚᱠᱟ ᱠᱚ ᱰᱤᱞ ᱞᱮ, ᱛᱤᱦᱤᱧ ᱡᱩᱨᱤ ᱯᱟᱹᱨᱤ ᱛᱟᱠ ᱟᱹᱞᱤᱧ ᱞᱤᱧ ᱵᱤᱪᱷᱲᱟᱹᱣ ᱮᱱᱟ᱾ ᱡᱚᱵ ᱛᱟᱠ ᱩᱱᱤ ᱠᱷᱟᱱ ᱛᱮ ᱩᱱᱠᱩ ᱱᱮᱛᱟ ᱠᱷᱟᱱ ᱛᱮ ᱤᱧᱤᱧ ᱫᱟᱞᱮ ᱠᱟᱱ ᱛᱟᱦᱮᱸᱱᱟ, ᱮᱱᱦᱚᱸ ᱩᱱᱠᱩ ᱚᱲᱟᱜ, ᱩᱱᱠᱩ ᱴᱷᱮᱱ ᱤᱧ ᱪᱟᱞᱟᱜ ᱠᱟᱱ ᱛᱟᱦᱮᱸᱱᱟ ᱵᱷᱤᱰᱤᱭᱳ ᱠᱟᱵᱷᱨᱮᱡᱽ ᱞᱟᱹᱜᱤᱫ᱾ ᱛᱮ ᱵᱷᱤᱰᱤᱭᱳ ᱨᱮ ᱮᱱᱛᱮ ᱚᱱᱟ ᱢᱚᱱᱮ ᱚᱱᱠᱟ ᱠᱚ ᱟᱠᱚᱨᱥᱤᱛ ᱠᱮᱫ ᱛᱤᱧᱟᱹ, ᱵᱚᱞᱮ ᱠᱚ ᱚᱨ ᱠᱮᱫ ᱛᱤᱧᱟᱹ, ᱵᱚᱞᱮ ᱫᱤᱢᱟᱜᱽ ᱫᱚ ᱤᱧ ᱨᱮᱱ ᱡᱩᱨᱤ ᱯᱟᱹᱨᱤ ᱠᱷᱚᱱ ᱫᱚ ᱵᱷᱚᱴᱠᱟᱣᱮᱱ ᱛᱤᱧᱟᱹ ᱟᱨ ᱜᱟᱹᱰᱤ ᱨᱮ ᱞᱟᱞᱚᱪ ᱪᱟᱞᱟᱣᱮᱱ ᱛᱤᱧᱟᱹ᱾ ᱟᱨ ᱤᱧ ᱨᱮᱱ ᱮᱱᱛᱮ ᱨᱟᱜ ᱩᱛᱟᱹᱨ ᱫᱟ ᱥᱚᱝᱥᱟᱨ ᱥᱮ, ᱟᱨ ᱩᱱ ᱦᱤᱞᱳᱜ ᱵᱟᱱᱟᱨ ᱞᱤᱧ ᱥᱟᱣᱟᱞ ᱫᱟ ᱵᱚᱞᱮ ᱰᱚᱵᱚᱜ ᱩᱛᱟᱹᱨ ᱵᱚᱞᱮ ᱛᱤᱦᱤᱧ ᱠᱷᱚᱱ ᱵᱟᱹᱧ ᱠᱟᱹᱢᱤᱭᱟ ᱥᱟᱹᱨᱤᱜᱮ᱾ ᱥᱟᱹᱨᱤᱱᱟᱜ ᱚᱱᱮ ᱚᱱᱠᱟ ᱫᱟᱞ ᱛᱷᱟᱯᱟ ᱦᱩᱭᱱᱟ, ᱱᱟᱹᱭᱦᱟᱹᱨ ᱞᱤᱧ ᱪᱟᱞᱟᱣᱱᱟ ᱢᱚᱡᱽ ᱜᱮ, ᱚᱠᱚᱭ ᱵᱟᱲᱟᱭ ᱠᱟᱱᱟ ᱚᱱᱟ ᱫᱚ ᱦᱟᱸᱜ ᱚᱱᱠᱟ ᱱᱚᱝᱠᱟᱭ ᱨᱚᱲᱟ ᱦᱟᱸᱜ, ᱚᱸᱰᱮ ᱜᱮ ᱦᱩᱭᱱᱟ ᱚᱱᱠᱟ ᱫᱚ᱾ ᱡᱚᱦᱟᱨ ᱥᱟᱱᱟᱢ ᱠᱚ, ᱟᱨ ᱟᱯᱮ ᱯᱮ ᱧᱮᱧᱮᱞ ᱠᱟᱱᱟ ᱱᱚᱣᱟ ᱚᱱᱛᱚᱨ ᱟᱹᱨᱥᱤ ᱨᱮ᱾ ᱟᱨ ᱛᱤᱦᱤᱧ ᱤᱧ ᱦᱮᱡ ᱥᱮᱴᱮᱨ ᱠᱟᱱᱟ ᱡᱟᱦᱟᱸ ᱫᱚ ᱱᱩᱭ ᱯᱮ ᱧᱮᱞᱮ ᱠᱟᱱ ᱫᱩᱢᱠᱟ ᱫᱤᱥᱚᱢ, ᱟᱨ ᱱᱩᱭ ᱥᱚᱸᱜᱮ ᱜᱮ ᱛᱤᱦᱤᱧ ᱧᱟᱯᱟᱢ ᱦᱩᱭ ᱠᱟᱱᱟ᱾ ᱟᱨ ᱱᱩᱭ ᱥᱮᱫ ᱜᱮ ᱛᱤᱦᱤᱧ ᱵᱩᱜᱤ ᱡᱩᱫᱟᱹᱧ ᱜᱟᱞᱢᱟᱨᱟᱣᱟ᱾ ᱛᱚ ᱡᱚᱦᱟᱨ ᱜᱮ᱾ ᱢᱟ ᱡᱚᱦᱟᱨ ᱜᱮ, ᱟᱢ ᱦᱚᱸ ᱚᱱᱛᱚᱨ ᱟᱹᱨᱥᱤ ᱥᱟᱱᱟᱢ ᱫᱤᱥᱚᱢ ᱵᱚᱭᱦᱟ ᱠᱚᱜᱮ᱾ ᱛᱚ ᱥᱟᱹᱱᱤ, ᱱᱚᱜᱼᱚᱭ ᱛᱤᱦᱤᱧ ᱟᱢ ᱥᱚᱸᱜᱮ ᱧᱟᱯᱟᱢ ᱦᱩᱭ ᱠᱟᱱ, ᱟᱨ ᱟᱢᱟᱜ ᱜᱮ ᱫᱩᱠᱷᱟᱹᱞᱤ ᱠᱟᱛᱷᱟ ᱪᱮᱫ ᱠᱚ ᱢᱮᱱᱟᱜᱼᱟ, ᱢᱟᱥᱮ ᱛᱷᱚᱲᱟ ᱫᱤᱥᱚᱢ ᱦᱚᱲ ᱛᱷᱚᱲᱟ ᱞᱟᱹᱭ ᱥᱚᱫᱚᱨ ᱠᱚ ᱢᱮ᱾ ᱟᱪᱪᱷᱟ, ᱴᱷᱤᱠ ᱜᱮᱭᱟ, ᱤᱧ ᱜᱮ ᱫᱩᱢᱠᱟ ᱫᱤᱥᱚᱢ ᱱᱤᱭᱩᱡᱽ ᱨᱮᱱ ᱳᱱᱟᱨ ᱥᱟᱹᱱᱤᱨᱟᱢ ᱠᱤᱥᱠᱩ, ᱟᱨ ᱛᱤᱦᱤᱧ ᱱᱚᱜᱼᱚᱭ ᱯᱟᱸᱡᱟ ᱥᱮᱴᱮᱨ ᱠᱟᱹᱫᱟᱹᱧ, ᱟᱨ ᱟᱢᱤᱧ ᱥᱟᱨᱦᱟᱣᱮᱫ ᱢᱮᱭᱟ ᱵᱟᱱᱟᱨ, ᱟᱵᱮᱱ ᱵᱟᱱᱟᱨ ᱜᱮ᱾ ᱟᱨ ᱫᱩᱠᱷᱟᱹ ᱨᱮᱭᱟᱜ ᱠᱷᱚᱵᱚᱨ ᱫᱚ ᱱᱚᱣᱟ ᱜᱮ ᱡᱮ ᱤᱧᱟᱹᱜ ᱠᱷᱚᱵᱚᱨ ᱠᱮ ᱢᱩᱛᱟᱵᱤᱠ ᱚᱱᱠᱟᱧ ᱧᱟᱢ ᱟᱠᱟᱫᱼᱟ ᱡᱮ ᱛᱤᱦᱤᱧ ᱟᱞᱮ ᱚᱲᱟᱜ ᱯᱩᱞᱤᱥ ᱠᱚ ᱦᱮᱡ ᱞᱮᱱᱟ ᱱᱚᱣᱟ ᱵᱳᱣᱟᱨᱡᱳᱨ ᱛᱷᱟᱱᱟ ᱨᱮ, ᱟᱨ ᱤᱧ ᱠᱚ ᱥᱮᱸᱫᱽᱨᱟᱫᱤᱧ ᱠᱟᱱᱟ᱾ ᱥᱯᱮᱥᱟᱞ ᱫᱚ ᱡᱮ ᱤᱧᱟᱹᱜ ᱧᱩᱛᱩᱢ ᱠᱚ ᱧᱩᱢ ᱮᱫᱟ, ᱚᱱᱠᱟ ᱠᱚ ᱞᱟᱹᱭᱟᱹᱧ ᱠᱟᱱᱟ ᱯᱷᱳᱱ ᱠᱟᱛᱮ ᱜᱮ᱾ ᱵᱚᱞᱮ ᱪᱮᱫ ᱨᱮᱭᱟᱜ ᱠᱚ ᱥᱮᱸᱫᱽᱨᱟᱫᱤᱧ ᱠᱟᱱᱟ ᱚᱱᱟ ᱫᱚ ᱦᱟᱸᱜ ᱵᱟᱠᱚ ᱫᱟᱲᱮᱭᱟᱜ ᱠᱟᱱᱟ, ᱢᱮᱱᱠᱷᱟᱱ ᱦᱚᱲ ᱚᱸᱰᱮ ᱡᱚᱵ ᱠᱚ ᱚᱸᱰᱮ ᱠᱚ ᱞᱟᱹᱭᱫᱟ, ᱟᱢᱟᱜ ᱧᱩᱛᱩᱢ ᱠᱚ ᱧᱩᱢ ᱮᱫᱟ ᱟᱨ ᱠᱚ ᱢᱮᱱᱫᱟ ᱛᱤᱱᱟᱹᱜ ᱯᱩᱞᱤᱥ ᱠᱚ ᱦᱮᱡ ᱞᱮᱱ, ᱩᱱᱠᱩᱣᱟᱜ ᱠᱟᱦᱱᱟ ᱠᱟᱱᱟ ᱵᱚᱞᱮ ᱵᱟᱲᱟ ᱵᱟᱹᱵᱩ ᱦᱟᱸᱰᱮ ᱛᱷᱟᱱᱟ ᱨᱮ ᱠᱷᱚᱡᱽ ᱠᱟᱫᱮᱭᱟ᱾ ᱢᱮᱱᱠᱷᱟᱱ ᱚᱱᱟ ᱠᱟᱱ ᱜᱮᱭᱟ ᱵᱚᱞᱮ ᱪᱮᱫᱟᱜ ᱠᱚ ᱥᱮᱸᱫᱽᱨᱟᱫᱤᱧ ᱠᱟᱱᱟ, ᱱᱚᱣᱟ ᱛᱷᱚᱲᱟ ᱰᱟᱣᱩᱴ ᱨᱮ ᱢᱮᱱᱟᱜᱼᱟ᱾ ᱟᱪᱪᱷᱟ, ᱱᱚᱣᱟ ᱫᱚ ᱚᱠᱚᱭ ᱞᱟᱹᱭᱟᱫ ᱢᱮᱭᱟ? ᱚᱠᱟ ᱵᱚᱞᱮ ᱪᱤᱠᱟ ᱵᱩᱡᱷᱟᱹᱣ ᱠᱮᱫᱟᱢ ᱵᱚᱞᱮ ᱟᱢ ᱠᱚ ᱥᱮᱸᱫᱽᱨᱟᱭᱮᱫ ᱢᱮᱭᱟ? ᱡᱟᱦᱟᱸ ᱟᱢ ᱚᱲᱟᱜ ᱨᱮᱢ ᱛᱟᱦᱮᱸ ᱠᱟᱱᱟ ᱥᱮ ᱪᱮᱫ ᱞᱮᱠᱟ? ᱢᱤᱫᱴᱮᱡ ᱜᱤᱫᱽᱨᱟᱹ ᱞᱟᱹᱭᱟᱹᱧ ᱠᱟᱱᱟ, ᱴᱷᱤᱠ ᱯᱷᱳᱱ ᱠᱟᱛᱮ ᱱᱚᱝᱠᱟ ᱠᱚ ᱥᱮᱸᱫᱽᱨᱟᱭᱮᱫ ᱢᱮᱭᱟ ᱠᱚ᱾ ᱟᱫᱚ ᱥᱟᱹᱨᱤᱜᱮ ᱤᱧ ᱦᱚᱸ ᱚᱱᱟ ᱯᱷᱳᱱ ᱠᱟᱛᱮ ᱚᱱᱛᱮᱧ ᱛᱟᱦᱮᱸ ᱠᱟᱱᱟ, ᱛᱚ ᱤᱧ ᱫᱚ ᱱᱚᱛᱮᱧ ᱦᱮᱡ ᱮᱱᱟ, ᱛᱷᱚᱲᱟ ᱵᱷᱤᱰᱤᱭᱳ ᱠᱟᱵᱷᱨᱮᱡᱽ ᱨᱮᱭᱟᱜ ᱛᱟᱦᱮᱸ ᱠᱟᱱᱟ᱾ ᱟᱫᱚ ᱚᱱᱮ ᱚᱱᱠᱟ, ᱟᱨ ᱩᱱᱟᱹᱜ ᱦᱟᱹᱵᱤᱡ ᱫᱚ ᱵᱟᱹᱧ ᱵᱟᱲᱟᱭᱟ ᱦᱟᱸᱜ ᱮᱱᱛᱮᱫ ᱞᱟᱦᱟ ᱪᱮᱫᱟᱜ ᱠᱚ ᱥᱮᱸᱫᱽᱨᱟᱭᱮᱫᱤᱧ ᱠᱟᱱᱟ ᱥᱮ ᱚᱱᱠᱟᱱ ᱡᱟᱦᱟᱱᱟᱜ ᱩᱱᱟᱹᱜ ᱞᱟᱹᱴᱩ ᱦᱚᱲ ᱦᱚᱸ ᱵᱟᱝ ᱠᱟᱹᱱᱟᱹᱧ, ᱥᱮ ᱢᱤᱫᱴᱮᱱ ᱥᱮᱞᱤᱵᱨᱤᱴᱤ ᱦᱚᱸ ᱵᱟᱝ ᱠᱟᱹᱱᱟᱹᱧ, ᱥᱮ ᱤᱱᱟᱹᱜ ᱢᱟᱨᱟᱝ ᱱᱮᱥᱱᱟᱞ ᱮᱝᱠᱟᱨ ᱦᱚᱸ ᱵᱟᱝ ᱠᱟᱹᱱᱟᱹᱧ᱾ ᱟᱫᱚ ᱪᱮᱫᱟᱜ ᱠᱚ ᱥᱮᱸᱫᱽᱨᱟᱭᱮᱫᱤᱧ ᱠᱟᱱᱟ ᱮᱱᱛᱮ, ᱚᱱᱟ ᱯᱟᱹᱦᱞᱤ ᱵᱟᱨ᱾ ᱟᱨ ᱡᱟᱦᱟᱱᱟᱜ ᱜᱷᱚᱴᱚᱱᱟ ᱥᱮ ᱢᱟᱨᱰᱟᱨ ᱢᱟ ᱚᱱᱠᱟ ᱵᱟᱹᱧ ᱫᱤᱥᱟᱹᱭᱮᱫᱟ᱾ ᱟᱨ ᱯᱩᱞᱤᱥ ᱠᱚ ᱦᱤᱡᱩᱜ ᱵᱤᱱᱟᱹ ᱯᱨᱚᱫᱷᱟᱱ ᱚᱱᱩᱢᱚᱛᱤ ᱛᱮ ᱥᱮ ᱵᱤᱱᱟᱹ ᱱᱳᱴᱤᱥ ᱛᱮ, ᱡᱟᱦᱟᱱᱟᱜ ᱚᱱᱠᱟᱱᱟᱜ ᱵᱟᱹᱧ ᱧᱟᱢ ᱟᱠᱟᱫ ᱮᱱᱛᱮ, ᱟᱨ ᱠᱚ ᱦᱤᱡᱩᱜ ᱛᱮ ᱟᱨ ᱵᱟᱠᱚ ᱦᱮᱡ ᱵᱟᱲᱟᱣ ᱠᱟᱱᱟ, ᱛᱷᱚᱲᱟ ᱱᱚᱣᱟ ᱜᱮ ᱠᱚᱱᱯᱷᱤᱭᱩᱡᱽ ᱧᱚᱜ ᱢᱮᱱᱟᱜᱼᱟ᱾ ᱟᱫᱚ ᱟᱵᱚ ᱠᱚᱢᱟ ᱱᱚᱜᱼᱚᱭ ᱦᱟᱸᱜ ᱡᱟᱦᱟᱸ ᱱᱤᱭᱩᱡᱽ ᱠᱚᱵᱚᱱ ᱠᱚᱵᱷᱚᱨ ᱵᱟᱲᱟᱭᱟ, ᱟᱫᱚ ᱯᱟᱥᱮᱡ ᱦᱩᱭ ᱫᱟᱲᱮᱭᱟᱜᱼᱟ ᱚᱱᱟ ᱦᱤᱥᱟᱹᱵ ᱛᱮ ᱯᱟᱥᱮᱡ ᱡᱟᱦᱟᱱ ᱱᱤᱭᱩᱡᱽ ᱚᱱᱠᱟᱱᱟᱜ ᱠᱚ ᱠᱷᱚᱵᱚᱨ ᱦᱚᱪᱚ ᱢᱮ, ᱚᱱᱟ ᱞᱟᱹᱜᱤᱫ ᱠᱚ ᱥᱮᱸᱫᱽᱨᱟᱭ ᱢᱮ᱾ ᱦᱩᱭ ᱫᱟᱲᱮᱭᱟᱜᱼᱟ ᱯᱟᱥᱮᱡ, ᱦᱚᱞᱟ ᱢᱤᱫᱴᱮᱱ ᱵᱷᱤᱰᱤᱭᱳᱧ ᱨᱤᱞᱤᱡᱽ ᱠᱟᱜ ᱜᱮᱭᱟ, ᱚᱱᱟ ᱛᱷᱟᱢᱵᱱᱮᱞ ᱯᱟᱥᱮᱡ ᱯᱮ ᱧᱮᱞ ᱠᱟᱜ ᱜᱮᱭᱟ, ᱢᱚᱴᱚᱨᱥᱟᱭᱠᱮᱞ ᱫᱮᱱᱮ ᱠᱮ ᱱᱟᱢ ᱯᱟᱨ ᱦᱟᱢ ᱫᱚᱱᱚ ᱠᱚ ᱡᱮᱮᱢᱮᱢ ᱯᱟᱨᱴᱤ ᱠᱮ ᱜᱩᱞᱟᱢ ᱵᱟᱱᱟᱭᱟ ᱜᱟᱭᱟ ᱛᱷᱟ ᱦᱟᱢ ᱫᱚᱱᱚ ᱠᱚ, ᱯᱟᱨ ᱟᱡ ᱦᱟᱢ ᱫᱚᱱᱚ ᱠᱚ ᱫᱷᱳᱠᱟ ᱢᱤᱞᱟ᱾ ᱱᱚᱣᱟ ᱫᱚ ᱦᱟᱸᱜ ᱯᱩᱨᱟᱹ ᱵᱷᱤᱰᱤᱭᱳ ᱥᱮ ᱡᱟᱦᱟᱸ ᱯᱮ ᱧᱮᱞ ᱠᱟᱜ ᱠᱷᱟᱡ ᱟᱨ ᱛᱮᱦᱮᱧ ᱨᱚᱲᱟ, ᱚᱱᱟ ᱫᱚ ᱦᱟᱸᱜ ᱥᱚᱨᱴ ᱜᱤᱧ ᱨᱚᱲᱟ, ᱚᱠᱟ ᱫᱚ ᱯᱟᱥᱮᱡ ᱵᱟᱠᱷᱩᱵᱤ ᱯᱮ ᱵᱟᱲᱟᱭ ᱠᱟᱜ ᱜᱮᱭᱟ, ᱟᱨᱱᱮᱥᱟᱜ ᱵᱷᱟᱨᱚᱛ ᱫᱤᱥᱚᱢ ᱤᱭᱩᱴᱩᱵᱽ ᱪᱮᱱᱮᱞ ᱨᱮ, ᱚᱠᱟ ᱫᱚ ᱟᱹᱰᱤ ᱢᱩᱥᱠᱤᱞ ᱨᱮᱞᱤᱧ ᱯᱟᱲᱟᱣ ᱠᱟᱱ ᱛᱟᱦᱮᱱᱟ, ᱢᱩᱥᱠᱤᱞ ᱦᱟᱞᱚᱛ ᱨᱮ᱾ ᱟᱨ ᱠᱮᱨᱟᱞ ᱨᱮ, ᱠᱮᱨᱟᱞ ᱨᱮᱭᱟᱜ ᱠᱤᱴᱤᱥ ᱠᱳᱢᱯᱟᱱᱤ ᱨᱮ, ᱚᱸᱰᱮ ᱡᱩᱨᱤᱯᱟᱹᱨᱤ ᱞᱤᱧ ᱪᱟᱞᱟᱣ ᱠᱟᱱ ᱛᱟᱦᱮᱱᱟ᱾ ᱟᱨ ᱚᱸᱰᱮ ᱟᱹᱰᱤ ᱢᱩᱥᱠᱤᱞ ᱦᱟᱞᱚᱛ ᱨᱮᱞᱤᱧ ᱯᱷᱟᱸᱥᱟᱣ ᱠᱟᱱ ᱛᱟᱦᱮᱱᱟ᱾ ᱩᱰᱩᱠ ᱠᱮᱫ ᱞᱤᱧ, ᱛᱚ ᱱᱚᱛᱮ ᱦᱤᱡᱩᱜ ᱞᱟᱹᱜᱤᱫ ᱵᱷᱟᱲᱟ ᱵᱟᱹᱱᱩᱜ ᱛᱟᱹᱞᱤᱧᱟ᱾ ᱩᱱᱨᱮ ᱵᱤᱡᱚᱭ ᱦᱟᱸᱥᱫᱟ ᱞᱤᱧ ᱯᱷᱳᱱ ᱞᱮᱫ ᱛᱟᱦᱮᱱᱟ, ᱵᱷᱟᱲᱟᱭ ᱞᱟᱹᱜᱤᱫ, ᱵᱷᱟᱲᱟ ᱯᱚᱭᱥᱟ ᱠᱚᱭ ᱞᱟᱹᱜᱤᱫ᱾ ᱢᱮᱱᱠᱷᱟᱱ ᱡᱟᱹᱥᱛᱤ ᱵᱟᱝ ᱜᱟᱞᱢᱟᱨᱟᱣ ᱠᱟᱛᱮ ᱩᱱᱤ ᱦᱚᱸ ᱥᱚᱨᱴ ᱨᱮ ᱢᱮᱛᱟᱜ ᱞᱤᱧᱟᱹ, ᱵᱟᱝ ᱦᱚᱸ ᱵᱟᱭ ᱢᱮᱛᱟᱜ ᱞᱤᱧᱟᱹ, ᱪᱮᱫ ᱦᱚᱸ ᱵᱟᱝ, ᱠᱷᱟᱹᱞᱤ ᱠᱟᱴᱟᱣ ᱠᱮᱫᱟ᱾ ᱛᱟᱭᱚᱢ ᱛᱮ ᱵᱟᱭ ᱨᱤᱥᱤᱵᱷ ᱨᱩᱣᱟᱹᱲ ᱮᱫᱟ᱾ ᱚᱱᱛᱚᱛᱚ ᱨᱮ ᱢᱩᱪᱟᱹᱫ ᱨᱮ ᱟᱵᱚᱨᱮᱱ ᱯᱩᱨᱵᱚ ᱵᱤᱫᱷᱟᱭᱚᱠ ᱞᱚᱵᱤᱱ ᱦᱮᱢᱵᱨᱚᱢ ᱤᱧ ᱯᱷᱳᱱ ᱟᱫᱮᱭᱟ᱾ ᱩᱱ ᱡᱚᱠᱷᱚᱱ ᱫᱚ ᱞᱳᱠᱥᱚᱵᱷᱟ ᱪᱩᱱᱟᱣ ᱥᱤᱡᱚᱱ ᱛᱟᱦᱮᱸ ᱠᱟᱱᱟ᱾ ᱛᱚ ᱞᱚᱵᱤᱱ ᱞᱤᱧ ᱯᱷᱳᱱ ᱫᱮ ᱠᱷᱟᱱ ᱮᱱᱦᱚᱸ ᱩᱱᱤ ᱫᱚ ᱟᱹᱰᱤ ᱢᱚᱡᱽ ᱠᱟᱛᱮ ᱜᱮ ᱪᱮᱫ ᱮ ᱢᱮᱱ ᱠᱮᱭᱟ, ᱱᱤᱛᱚᱜ ᱵᱷᱟᱞᱮ ᱦᱚᱲ ᱵᱟᱹᱲᱤᱡ ᱠᱚ ᱢᱮᱛᱟᱣᱟᱭᱟ, ᱢᱮᱱᱠᱷᱟᱱ ᱩᱱᱨᱮ ᱟᱞᱮ ᱵᱟᱧᱪᱟᱣ ᱟᱫ ᱞᱤᱧᱟ᱾ ᱵᱟᱧᱪᱟᱣ ᱪᱮᱫ ᱞᱮᱠᱟ ᱵᱚᱞᱮ ᱵᱷᱟᱲᱟ ᱠᱩᱞ ᱟᱫ ᱞᱤᱧᱟ᱾ ᱟᱡ ᱫᱚ ᱵᱟᱭ ᱪᱟᱞᱟᱣ ᱞᱮᱱ ᱛᱮ ᱤᱱᱟᱹᱜ ᱡᱷᱟᱹᱞ ᱫᱤᱥᱚᱢ ᱠᱟᱱᱟ, ᱮᱴᱟᱜ ᱨᱟᱡᱽ ᱠᱟᱱᱟ, ᱛᱚ ᱚᱸᱰᱮ ᱫᱚ ᱵᱟᱭ ᱪᱟᱞᱟᱣ, ᱢᱮᱱᱠᱷᱟᱱ ᱵᱷᱟᱲᱟ ᱞᱤᱧ ᱠᱷᱚᱡᱚᱜ ᱠᱟᱱᱟ, ᱵᱷᱟᱲᱟ ᱚᱱᱞᱟᱭᱤᱱ ᱫᱣᱟᱨᱟ ᱠᱩᱞ ᱟᱫ ᱞᱤᱧᱟ᱾ ᱟᱨ ᱚᱱᱟ ᱵᱷᱟᱲᱟ ᱛᱮᱜᱮ ᱚᱲᱟᱜ ᱞᱤᱧ ᱦᱮᱡ ᱮᱱᱟ ᱱᱟᱹᱭᱦᱟᱹᱨ᱾ ᱱᱟᱹᱭᱦᱟᱹᱨ ᱦᱮᱡ ᱠᱟᱛᱮ ᱠᱚ ᱢᱮᱱᱟ ᱵᱚᱞᱮ ᱡᱟᱦᱟᱸᱭ ᱛᱤᱱᱟᱹᱜ ᱢᱟᱨᱟᱝ ᱠᱟᱹᱢᱤᱭᱟᱜ ᱢᱮᱠᱷᱟᱱ ᱩᱱᱤ ᱢᱩᱥᱠᱤᱞ ᱦᱟᱞᱚᱛ ᱨᱮ ᱜᱩᱡᱩᱜ ᱦᱚᱨ ᱨᱮᱢ ᱛᱟᱦᱮᱸ ᱠᱟᱱᱟ, ᱩᱱᱤ ᱵᱟᱧᱪᱟᱣ ᱠᱮᱫ ᱢᱮᱠᱷᱟᱱ᱾ ᱡᱚᱠᱷᱚᱱ ᱢᱤᱫᱴᱮᱱ ᱵᱟᱹᱲᱤᱡ ᱦᱚᱲᱟᱜ ᱨᱮᱢ ᱪᱟᱨᱪᱟ ᱫᱟᱲᱮᱭᱟᱜ ᱠᱟᱱ ᱪᱮᱫ ᱢᱚᱡᱽ ᱠᱟᱹᱢᱤ ᱵᱟᱢ ᱪᱟᱨᱪᱟ ᱫᱟᱲᱮᱭᱟᱜ ᱜᱮᱭᱟ᱾ ᱟᱫᱚ ᱪᱚᱞᱚ, ᱚᱱᱮ ᱪᱟᱨᱪᱟ ᱞᱮᱫᱟᱞᱤᱧ ᱵᱷᱤᱰᱤᱭᱳ ᱢᱟᱫᱽᱫᱷᱚᱢ ᱛᱮᱜᱮ, ᱵᱚᱞᱮ ᱟᱹᱰᱤ ᱵᱷᱟᱹᱜᱤ ᱚᱱᱠᱟ ᱥᱮᱴᱮᱨ ᱠᱟᱜ ᱞᱤᱧᱟᱹ, ᱜᱚᱲᱚᱣᱟᱜ ᱞᱤᱧᱟᱹ ᱟᱹᱰᱤ ᱢᱩᱥᱠᱤᱞ ᱦᱟᱞᱚᱛ ᱠᱷᱟᱱ, ᱢᱮᱱᱠᱷᱟᱱ ᱵᱤᱡᱚᱭ ᱦᱟᱸᱥᱫᱟ ᱫᱚ ᱵᱟᱭ ᱜᱚᱲᱚᱣᱟᱜ ᱞᱤᱧᱟᱹ᱾ ᱚᱱᱟ ᱠᱟᱱ ᱜᱮᱭᱟ᱾ ᱟᱫᱚ ᱤᱱᱟᱹ ᱠᱟᱛᱮ ᱚᱱᱟ ᱠᱚ ᱧᱮᱞ ᱵᱟᱲᱟ ᱠᱮᱫ ᱠᱷᱟᱡ ᱟᱹᱞᱤᱧ ᱫᱚ ᱞᱚᱵᱤᱱ ᱜᱮᱞᱤᱧ ᱵᱷᱳᱴ ᱮᱭᱟ᱾ ᱡᱟᱦᱟᱸ ᱛᱤᱱᱟᱹᱜ ᱱᱤᱨᱫᱚᱞᱮ ᱛᱤᱸᱜᱩᱜ ᱠᱟᱱ ᱨᱮᱦᱚᱸ ᱮᱱᱦᱚᱸ ᱩᱱᱤ ᱜᱮᱞᱤᱧ ᱵᱷᱳᱴ ᱮᱭᱟ ᱮᱱᱛᱮ, ᱟᱨ ᱦᱩᱭ ᱫᱟᱲᱮᱭᱟᱜ ᱠᱷᱟᱡ ᱮᱴᱟᱜ ᱠᱚᱦᱚᱸ ᱞᱤᱧ ᱵᱷᱳᱴ ᱦᱚᱪᱚ ᱠᱚᱣᱟ᱾ ᱱᱤᱭᱟᱹ ᱠᱟᱛᱷᱟ ᱛᱟᱦᱮᱸ ᱠᱟᱱᱟ, ᱢᱮᱱᱠᱷᱟᱱ ᱚᱱᱟ ᱠᱚ ᱧᱮᱞ ᱠᱮᱫ ᱠᱷᱟᱡ ᱵᱤᱡᱚᱭ ᱦᱟᱸᱥᱫᱟ ᱫᱚᱞᱤᱧ ᱵᱤᱨᱳᱫᱷ ᱠᱮᱫᱮᱭᱟ᱾ ᱩᱱᱤ ᱵᱤᱨᱳᱫᱷ ᱪᱮᱫ ᱢᱮᱛᱟᱜ ᱵᱚᱞᱮ ᱥᱟᱪᱟᱨᱤ ᱞᱟᱹᱜᱤᱫ ᱚᱠᱟ ᱵᱟᱭ ᱠᱟᱹᱢᱤ ᱞᱮ, ᱚᱠᱟ ᱵᱟᱭ ᱮᱢ ᱞᱮᱱ, ᱵᱟᱭ ᱮᱢ ᱞᱮᱱ, ᱵᱟᱭ ᱜᱚᱲᱚᱣᱟᱜ ᱞᱤᱧᱟ, ᱚᱱᱟᱜᱮ ᱮᱱᱛᱮ ᱩᱱᱤ ᱫᱚ ᱵᱟᱹᱞᱤᱧ ᱵᱷᱳᱴ ᱮᱭᱟ, ᱮᱱᱛᱮ ᱵᱟᱭ ᱮᱢᱟᱜ ᱞᱤᱧ᱾ ᱟᱨ ᱡᱚᱵᱠᱤ ᱩᱱᱟᱹᱜ ᱥᱟᱞᱚ ᱠᱷᱚᱱ ᱯᱟᱥᱮᱡ ᱟᱞᱮ ᱟᱹᱛᱩ ᱨᱮᱱ ᱤᱧᱟᱹᱜ ᱮᱡᱽ ᱨᱮᱱ ᱫᱚ ᱦᱚᱭᱛᱳ ᱛᱟᱞᱟ ᱢᱟᱨᱰᱤᱢ ᱫᱤᱥᱟᱹᱭ ᱜᱮᱭᱟ, ᱛᱤᱱᱟᱹᱜ ᱥᱟᱞ ᱨᱮ ᱡᱤᱛᱟᱹᱣ ᱞᱮᱱᱟ, ᱩᱱ ᱠᱷᱚᱱ ᱤᱧ ᱫᱚᱧ ᱵᱷᱳᱴ ᱟᱹᱜᱩᱭᱮᱫᱟ, ᱩᱱᱟᱹᱜ ᱥᱟᱞ ᱠᱷᱚᱱ ᱤᱧᱟᱹᱜ ᱵᱷᱳᱴᱟᱨ ᱠᱟᱨᱰ ᱵᱮᱱᱟᱣ ᱟᱠᱟᱱᱟ᱾ ᱦᱟᱹᱵᱤᱡ ᱛᱮ ᱵᱟᱝ ᱫᱚ ᱟᱞᱮ ᱠᱷᱟᱱᱫᱟᱱ ᱨᱮ ᱵᱟᱝ ᱫᱚ ᱡᱮᱢᱮᱢ ᱠᱳᱴᱟ ᱠᱷᱚᱱ ᱥᱮ ᱡᱟᱦᱟᱱᱟᱜ ᱵᱤᱫᱷᱟᱭᱚᱠ ᱱᱤᱫᱷᱤ ᱠᱷᱚᱱ ᱛᱤᱥ ᱦᱚᱸ ᱤᱧ ᱵᱟᱵᱟ ᱵᱟᱭ ᱧᱟᱢ ᱟᱠᱟᱫᱼᱟ ᱠᱟᱹᱢᱤ ᱦᱚᱸ, ᱟᱨ ᱤᱧ ᱦᱚᱸ ᱱᱤᱛᱚᱜ ᱡᱮᱢᱮᱢ ᱠᱟᱨᱭᱚᱠᱚᱨᱛᱟ ᱨᱩᱯ ᱨᱮᱜᱮ ᱢᱤᱱᱟᱹᱧᱟ, ᱢᱮᱱᱠᱷᱟᱱ ᱤᱧ ᱱᱤᱛᱚᱜ ᱵᱟᱠᱚ ᱮᱢ ᱠᱟᱫᱤᱧᱟ ᱠᱟᱹᱢᱤ ᱜᱮ᱾ ᱟᱫᱚ ᱢᱮᱱᱠᱷᱟᱱ ᱚᱱᱟ ᱵᱷᱤᱰᱤᱭᱳ ᱠᱚ ᱧᱮᱞ ᱠᱮᱫ ᱠᱷᱟᱡ ᱛᱚ ᱱᱩᱠᱩ ᱡᱮᱢᱮᱢ ᱨᱮᱱ ᱠᱟᱨᱭᱚᱠᱚᱨᱛᱟ ᱫᱚ ᱟᱭᱢᱟ ᱠᱚ ᱯᱷᱳᱱ ᱵᱟᱲᱟ ᱟᱹᱫᱤᱧᱟ ᱠᱚ, ᱛᱚ ᱱᱚᱝᱠᱟ ᱫᱚ ᱟᱞᱚᱢ ᱨᱚᱲᱟ, ᱫᱚ ᱟᱵᱚᱣᱟᱜ ᱯᱟᱨᱴᱤ ᱠᱟᱱᱟ, ᱟᱵᱚᱨᱮᱱ ᱥᱟᱝᱥᱚᱫ ᱠᱟᱱᱟᱭ, ᱪᱤᱠᱟ ᱠᱟᱱᱟᱭ, ᱦᱟᱱᱠᱟ ᱱᱟᱝᱠᱟ ᱠᱚ ᱢᱮᱛᱟ ᱫᱤᱧ ᱠᱷᱟᱡ ᱫᱚ ᱛᱚᱵᱮ ᱚᱱᱮ ᱜᱟᱹᱰᱤ ᱨᱮᱭᱟᱜ ᱰᱤᱞ ᱮᱱᱟ, ᱜᱟᱹᱰᱤ ᱞᱮ ᱮᱢᱟ ᱵᱮᱱᱟ ᱥᱮ ᱦᱟᱱᱟ ᱞᱮ ᱜᱚᱲᱚ ᱵᱟᱲᱟᱣᱟ ᱡᱟᱦᱟᱸ ᱛᱤᱥ, ᱚᱱᱟ ᱫᱚ ᱟᱵᱚᱣᱟᱜ ᱯᱟᱨᱴᱤ ᱠᱟᱱᱟ᱾ ᱛᱚ ᱴᱷᱤᱠ ᱜᱮᱭᱟ, ᱵᱷᱤᱰᱤᱭᱳ ᱨᱤᱞᱤᱡᱽ ᱵᱮᱱ ᱮᱴᱟᱜ ᱠᱚᱨᱛᱮ ᱟᱨᱦᱚᱸ ᱫᱚᱥᱟᱨ ᱵᱷᱤᱰᱤᱭᱳ, ᱛᱚ ᱚᱱᱟ ᱨᱤᱞᱤᱡᱽ ᱦᱩᱭᱱᱟ ᱟᱨᱦᱚᱸ ᱯᱟᱨᱴ 2 ᱵᱷᱤᱰᱤᱭᱳ, ᱚᱱᱟ ᱨᱮᱫᱚ ᱦᱟᱸᱜ ᱵᱤᱱᱟᱹ ᱢᱚᱛᱞᱚᱵ ᱨᱮᱭᱟᱜ ᱞᱚᱵᱤᱱ ᱦᱮᱢᱵᱨᱚᱢ ᱞᱤᱧ ᱫᱳᱥᱤ ᱠᱮᱫᱮᱭᱟ, ᱵᱟᱹᱞᱤᱧ ᱵᱷᱳᱴ ᱠᱮᱫᱮᱭᱟ ᱵᱚᱞᱮ᱾ ᱛᱚ ᱚᱱᱟ ᱨᱮᱫᱚ ᱱᱟᱦᱟᱜ ᱞᱚᱵᱤᱱ ᱦᱮᱢᱵᱨᱚᱢ ᱵᱮᱱ ᱫᱳᱥᱤ ᱠᱮᱫᱮᱭᱟ? ᱦᱮᱸ, ᱫᱳᱥᱤ ᱠᱮᱫᱮᱭᱟᱞᱤᱧ ᱫᱚᱥᱟᱨᱟᱜ ᱵᱷᱤᱰᱤᱭᱳ ᱨᱮ, ᱟᱨ ᱞᱟᱦᱟᱣᱟᱜ ᱵᱷᱤᱰᱤᱭᱳ ᱠᱚ ᱨᱤᱭᱮᱞ ᱛᱟᱦᱮᱸ ᱠᱟᱱᱟ ᱚᱱᱟ ᱫᱚ᱾ ᱦᱮᱸ᱾ ᱡᱚ ᱥᱟᱪᱟᱭ ᱛᱟᱦᱮᱸ ᱠᱟᱱ, ᱠᱟᱱᱟ, ᱦᱮᱸ᱾ ᱚᱱᱟ ᱵᱮᱱ ᱞᱟᱹᱭ ᱞᱮᱫᱟ᱾ ᱦᱮᱸ, ᱟᱨ ᱫᱚᱥᱟᱨᱟᱜ ᱟᱨ ᱚᱱᱟ ᱨᱮᱫᱚ ᱪᱮᱫ ᱞᱮᱠᱟ ᱫᱳᱥᱤ ᱫᱚ ᱵᱚᱞᱮ ᱵᱟᱭ ᱮᱢᱟᱣᱟᱫ ᱞᱤᱧᱟ ᱥᱮ ᱪᱮᱫ ᱞᱮᱠᱟ ᱵᱮᱱ? ᱫᱳᱥᱤ ᱫᱚ ᱚᱱᱟ ᱫᱚ ᱵᱟᱝ ᱵᱚᱞᱮ, ᱪᱮᱫ ᱪᱚ ᱚᱱᱟ ᱦᱟᱸᱜ ᱵᱟᱹᱧ ᱫᱤᱥᱟᱹᱭᱮᱫᱟ, ᱚᱱᱟ ᱨᱮ ᱨᱚᱲ ᱠᱟᱱ ᱜᱮᱭᱟ ᱵᱚᱞᱮ, ᱡᱟᱦᱟᱸ ᱛᱤᱱᱟᱹᱜ ᱜᱚᱲᱚ ᱟᱠᱟᱫ ᱨᱤᱧ ᱨᱮᱦᱚᱸ ᱵᱚᱞᱮ, ᱟᱭᱟᱜ ᱯᱚᱠᱮᱴ ᱠᱷᱚᱡ ᱫᱚ ᱵᱟᱝ, ᱱᱤᱛᱚᱜ ᱯᱚᱭᱥᱟ ᱟᱠᱟᱫ ᱨᱮᱦᱚᱸ ᱡᱮᱢᱮᱢᱟᱜ ᱯᱟᱨᱴᱤ ᱠᱷᱚᱱ ᱛᱤᱸᱜᱩ ᱠᱟᱛᱮ ᱜᱮ ᱵᱤᱫᱷᱟᱭᱚᱠ ᱮ ᱵᱮᱱᱟᱣ ᱞᱮᱱᱟ ᱟᱨ ᱚᱱᱟ ᱠᱷᱚᱡ ᱜᱮ ᱮᱢ ᱜᱚᱲᱚ ᱟᱠᱟᱫ ᱞᱤᱧᱟ, ᱱᱚᱝᱠᱟ ᱞᱤᱧ ᱨᱚᱲ ᱞᱮᱫᱟ ᱞᱤᱧ᱾ ᱚᱱᱟᱛᱮ ᱱᱩᱭ ᱫᱚ ᱡᱮᱢᱮᱢ ᱨᱮ ᱵᱟᱝ ᱛᱤᱸᱜᱩ ᱠᱟᱛᱮ ᱡᱮᱢᱮᱢ ᱨᱮᱭᱟᱜ ᱵᱤᱨᱳᱫᱷ ᱫᱟ, ᱦᱮᱢᱚᱱᱛ ᱥᱚᱨᱮᱱ ᱮ ᱵᱤᱨᱳᱫᱷ ᱫᱮ ᱠᱟᱱᱟ, ᱟᱹᱣᱨᱤ ᱛᱮ ᱵᱟᱫᱱᱟᱢ ᱫᱮ ᱠᱟᱱᱟᱭ᱾ ᱱᱤᱛᱚᱜ ᱦᱮᱢᱚᱱᱛ ᱥᱚᱨᱮᱱ ᱠᱚ ᱡᱮᱞ ᱠᱟᱫᱮᱭᱟ, ᱱᱤᱛᱚᱜ ᱟᱨᱦᱚᱸ ᱚᱱᱟ ᱵᱤᱨᱳᱫᱷ ᱜᱮ ᱢᱮᱱᱟᱭᱟ, ᱵᱟᱭ ᱥᱟᱯᱳᱨᱴ ᱟᱭ ᱠᱟᱱᱟ᱾ ᱛᱚ ᱚᱱᱟᱛᱮ ᱟᱹᱞᱤᱧ ᱫᱚ ᱵᱟᱹᱞᱤᱧ ᱵᱷᱳᱴ ᱮᱭᱟ ᱩᱱᱤ ᱫᱚ, ᱵᱤᱡᱚᱭ ᱦᱟᱸᱥᱫᱟ ᱜᱮᱞᱤᱧ ᱵᱷᱳᱴ ᱮᱭᱟ᱾ ᱱᱚᱣᱟ ᱠᱟᱛᱷᱟ ᱦᱩᱭᱱᱟ᱾ ᱟᱨ ᱚᱱᱟ ᱫᱚ ᱦᱟᱸᱜ ᱢᱤᱫ ᱵᱟᱨ ᱠᱟᱨᱭᱚᱠᱚᱨᱛᱟ ᱠᱚ ᱢᱮᱛᱟᱜ ᱞᱤᱧ ᱛᱟᱦᱮᱱᱟ᱾ ᱴᱷᱤᱠ, ᱚᱱᱟᱨᱮ ᱜᱟᱹᱰᱤ ᱠᱚᱦᱚᱸ ᱰᱤᱞ ᱦᱩᱭ ᱞᱮᱱᱟ᱾ ᱟᱫᱚ ᱤᱱᱟᱹ ᱯᱚᱨ ᱫᱚ ᱟᱨᱦᱚᱸ ᱡᱮᱮᱢᱮᱢ ᱯᱟᱨᱴᱤ ᱨᱮᱜᱮ ᱵᱮᱱ ᱢᱮᱥᱟᱞ ᱮᱱᱟ? ᱡᱮᱮᱢᱮᱢ ᱮᱱᱛᱮ ᱯᱟᱹᱦᱤᱞ ᱠᱷᱚᱱ ᱜᱮ ᱮᱱᱛᱮ ᱢᱟᱞᱤᱧ ᱛᱟᱦᱮᱸ ᱠᱟᱱᱟ᱾ ᱞᱟᱦᱟ ᱠᱷᱚᱡ ᱜᱮ, ᱡᱟᱦᱟᱸ ᱵᱚᱞᱮ ᱚᱱᱮ ᱞᱩᱵᱤᱱ ᱦᱮᱢᱵᱨᱚᱢ ᱛᱷᱚᱲᱟ ᱚᱱᱮ ᱜᱚᱲᱚᱣᱟᱜ ᱵᱮᱱ ᱛᱟᱦᱮᱸ ᱛᱮ ᱵᱮᱱ ᱩᱱᱤ ᱥᱮᱫ ᱞᱮᱱ᱾ ᱦᱮᱸ, ᱦᱮᱸ᱾ ᱟᱫᱚ ᱤᱱᱟᱹ ᱵᱟᱫ ᱫᱚ ᱦᱟᱸᱜ ᱟᱨᱦᱚᱸ ᱡᱮᱮᱢᱮᱢ ᱨᱮᱜᱮ ᱵᱮᱱ ᱦᱤᱡᱩᱜ ᱠᱟᱱᱟ᱾ ᱦᱮᱸ᱾ ᱥᱮ ᱵᱷᱳᱴᱟᱨᱥ ᱫᱚ ᱵᱟᱝ, ᱱᱤᱛᱚᱜ ᱩᱱ ᱨᱮᱜᱮ ᱚᱱᱟ ᱪᱮᱱᱮᱞ ᱞᱤᱧ ᱞᱚᱧᱪ ᱞᱮᱫᱟ, ᱚᱱᱟ ᱚᱠᱟ ᱫᱩᱢᱠᱟ ᱫᱤᱥᱚᱢ ᱱᱤᱭᱩᱡᱽ, ᱩᱱ ᱠᱷᱚᱡ ᱜᱮ᱾ ᱛᱚ ᱩᱱ ᱠᱷᱚᱡ ᱜᱮ ᱚᱲᱟᱜ ᱦᱮᱡ ᱠᱟᱛᱮ ᱛᱟᱭᱚᱢ ᱛᱮᱢᱟ ᱥᱟᱵᱷᱟᱭ ᱠᱚ ᱛᱤᱭᱟᱹᱜ ᱮᱱᱟ, ᱱᱚᱛᱮ ᱠᱚ ᱵᱷᱳᱴ ᱦᱚᱸ ᱛᱤᱭᱟᱹᱜ ᱮᱱᱟ᱾ ᱛᱚ ᱚᱱᱮ ᱪᱮᱱᱮᱞ ᱠᱟᱛᱮ ᱤᱧ ᱫᱚ ᱪᱟᱞᱟᱜ ᱠᱟᱱ ᱛᱟᱦᱮᱱᱟᱹᱧ, ᱟᱨ ᱥᱚᱝᱥᱚᱫ ᱟᱥᱮᱱ ᱫᱤᱧ ᱠᱟᱱ ᱛᱟᱦᱮᱱᱟ, ᱯᱩᱨᱟ ᱱᱚᱣᱟ ᱠᱩᱞᱦᱟᱹ ᱠᱚᱨᱮ ᱫᱚ ᱱᱚᱣᱟ ᱠᱚᱨᱮᱧ ᱚᱰᱚᱠ ᱛᱟᱦᱮᱱᱟ ᱵᱷᱤᱰᱤᱭᱳ ᱠᱟᱵᱷᱟᱨ ᱞᱟᱹᱜᱤᱫ᱾ ᱛᱚ ᱵᱚᱞᱮ ᱱᱚᱝᱠᱟ ᱵᱚᱞᱮ ᱦᱮᱸ ᱠᱚ ᱮᱢᱟᱢᱟᱞᱮ ᱦᱟᱸᱜ, ᱤᱧ ᱦᱚᱸᱧ ᱯᱟᱹᱛᱭᱟᱹᱣ ᱮᱱᱟ ᱱᱚᱝᱠᱟ, ᱴᱷᱤᱠ ᱜᱮᱭᱟ᱾ ᱟᱨ ᱚᱱᱠᱟ ᱢᱤᱫ ᱮᱠ ᱵᱚᱪᱷᱚᱨ ᱠᱷᱚᱱ ᱵᱚᱞᱮ ᱵᱷᱳᱴ ᱦᱚᱪᱚ ᱞᱮᱠᱟ ᱜᱚᱴᱟ ᱧᱮᱞ ᱠᱟᱫᱟ ᱵᱟᱪᱪᱟ ᱞᱮᱠᱟᱛᱮ ᱵᱩᱨᱮ ᱴᱚᱴᱷᱟ ᱵᱟᱨᱦᱮ ᱴᱚᱴᱷᱟ ᱢᱟᱥᱮ ᱯᱮ ᱫᱤᱥᱟᱹᱭ ᱜᱮᱭᱟ᱾ ᱨᱟᱱᱤ ᱦᱟᱸᱥᱫᱟ ᱞᱮᱠᱟ ᱢᱤᱫᱴᱮᱱ ᱠᱟᱴᱴᱟᱨ ᱢᱚᱦᱤᱞᱟ, ᱚᱠᱟ ᱫᱚ ᱱᱤᱨᱫᱚᱞ ᱠᱚ ᱛᱤᱸᱜᱩ ᱞᱮᱱᱟ ᱠᱚ, ᱥᱟᱢᱱᱟ ᱞᱮᱫᱟ ᱵᱚᱞᱮ ᱦᱮᱢᱚᱱᱛ ᱥᱚᱨᱮᱱ ᱡᱟᱭᱥᱟ ᱤᱭᱟᱹ ᱥᱚᱸᱜᱮ, ᱱᱮᱛᱟ ᱥᱚᱸᱜᱮ᱾ ᱩᱱᱤ ᱥᱚᱸᱜᱮ ᱴᱟᱠᱠᱟᱨ ᱮ ᱦᱟᱛᱟᱣ ᱞᱮᱫᱟ᱾ ᱴᱟᱠᱠᱟᱨ ᱞᱮᱫᱟ᱾ ᱟᱨ ᱩᱱᱤ ᱢᱤᱫᱴᱮᱱ ᱦᱚᱲᱟᱜ ᱢᱮᱱ ᱟᱹᱣᱨᱤᱱᱟᱜ ᱛᱮᱞᱮ ᱵᱟᱫᱱᱟᱢ ᱠᱟᱱ ᱛᱟᱦᱮᱱᱟ ᱥᱮ ᱪᱮᱫ ᱛᱮ, ᱩᱱᱤ ᱦᱮᱢᱚᱱᱛ ᱥᱚᱨᱮᱱ ᱫᱚ ᱦᱚᱲ ᱠᱩᱲᱤ ᱥᱮ ᱪᱮᱫ ᱪᱚ ᱦᱚᱲᱟᱜ ᱡᱟᱭᱜᱟ ᱡᱚᱞᱦᱟ ᱴᱷᱮᱡ ᱮᱨ ᱦᱚᱪᱚᱭᱮᱫ ᱠᱚᱣᱟ ᱥᱮ ᱦᱚᱲ ᱠᱩᱲᱤ ᱡᱚᱞᱦᱟ ᱴᱷᱮᱡ ᱡᱟᱶᱟᱭ ᱦᱚᱪᱚᱭᱮᱫ ᱠᱚᱣᱟ᱾ ᱟᱹᱰᱤ ᱛᱮ ᱵᱟᱫᱱᱟᱢ, ᱢᱮᱱᱠᱷᱟᱱ ᱚᱸᱰᱮᱱ ᱠᱚ ᱦᱚᱲ ᱤᱱᱟᱹᱜ ᱟᱸᱴ ᱠᱚ ᱢᱮᱛᱟ ᱫᱤᱧᱟ ᱵᱚᱞᱮ ᱱᱩᱭᱟᱜ ᱥᱟᱪᱟᱭ ᱩᱰᱩᱠ ᱢᱮ᱾ ᱛᱚ ᱟᱵᱚᱨᱮᱱ ᱯᱟᱨᱴᱤ ᱠᱟᱱᱮᱢ, ᱟᱵᱚᱨᱮᱱ ᱢᱤᱰᱤᱭᱟ ᱠᱟᱱᱮᱢ, ᱩᱥᱟᱹᱨᱟ ᱨᱮᱱᱟᱜ ᱵᱟᱹᱭᱦᱟᱹᱲ ᱠᱷᱚᱱ ᱩᱱᱤᱭᱟᱜ ᱥᱟᱪᱟᱧ ᱛᱩᱫ ᱠᱮᱫᱟ, ᱟᱨ ᱡᱟᱶᱟᱭ ᱯᱨᱩᱯᱷ ᱨᱤᱧ ᱩᱫᱩᱜ ᱠᱮᱫᱟ, ᱟᱡ ᱡᱟᱶᱟᱭ ᱯᱨᱩᱯᱷ ᱦᱚᱪᱚ ᱠᱮᱫᱮᱭᱟᱹᱧ ᱡᱮ ᱥᱟᱹᱨᱤᱱᱟᱜ ᱨᱟᱱᱤ ᱦᱟᱸᱥᱫᱟ ᱫᱚ ᱟᱹᱣᱨᱤ ᱨᱚᱲ ᱮᱫᱟ, ᱨᱟᱱᱤ ᱦᱟᱸᱥᱫᱟ ᱜᱮ ᱡᱟᱶᱟᱭ ᱞᱟᱦᱟᱣ ᱠᱟᱱᱟ᱾ ᱡᱟᱶᱟᱭ ᱞᱟᱦᱟ᱾ ᱦᱮᱸ, ᱚᱱᱟ ᱦᱚᱸ ᱦᱚᱲ ᱫᱚ ᱵᱟᱝ, ᱫᱤᱞᱞᱤ ᱨᱮ᱾ ᱤᱱᱟᱹᱜ ᱦᱟᱫ ᱛᱟᱠ ᱤᱧ ᱜᱚᱲᱚ ᱟᱠᱟᱫ ᱠᱚᱣᱟ ᱯᱟᱨᱴᱤ ᱨᱮ᱾ ᱟᱫᱚ ᱢᱮᱱᱠᱷᱟᱱ ᱡᱤᱛᱟᱹᱣ ᱮᱱᱟᱭ ᱵᱤᱡᱚᱭ ᱦᱟᱸᱥᱫᱟ᱾ ᱡᱤᱛᱟᱹᱣ ᱛᱟᱭᱚᱢ 2-3 ᱥᱚᱯᱛᱟ ᱵᱟᱫ ᱟᱭᱟᱜ ᱚᱲᱟᱜ ᱞᱤᱧ ᱪᱟᱞᱟᱣ ᱮᱱᱟ᱾ ᱪᱟᱞᱟᱣ ᱪᱮᱫ, ᱩᱱᱤ ᱞᱤᱧ ᱵᱟᱜ ᱠᱮᱫᱮᱭᱟ, ᱵᱚᱦᱩᱛ ᱞᱤᱧ ᱮᱱᱛᱮ ᱛᱤᱱᱟᱹᱜ ᱞᱟᱝ ᱪᱟᱞᱟᱜ ᱠᱟᱹᱢᱤ, ᱚᱱᱠᱟ ᱫᱷᱳᱠᱟ ᱧᱟᱢᱚᱜ ᱠᱟᱱᱟ, ᱵᱚᱛᱚᱨ ᱵᱷᱤᱡᱟᱹᱣᱟᱜ ᱞᱤᱧᱟ᱾ ᱛᱚᱵᱮ ᱫᱮᱞᱟ ᱛᱚᱵᱮ, ᱚᱱᱠᱟ ᱠᱚ ᱢᱮᱛᱟᱜ ᱞᱮᱱ ᱛᱟᱦᱮᱸᱫ, ᱵᱤᱡᱚᱭ ᱦᱟᱸᱥᱫᱟ ᱞᱟᱝ ᱡᱤᱛᱟᱹᱣ ᱠᱮᱫᱮ, ᱫᱮᱞᱟ ᱞᱟᱝ ᱪᱟᱞᱟᱣ ᱞᱮᱱ ᱜᱮ ᱩᱱᱤ ᱴᱷᱮᱡ, ᱡᱤᱛᱟᱹᱣ ᱠᱟᱱᱟ, ᱥᱟᱨᱦᱟᱣ ᱞᱟᱝ ᱥᱟᱨᱦᱟᱣ ᱦᱚᱴᱚ ᱠᱮᱭᱟ᱾ ᱟᱨ ᱡᱟᱦᱟᱸ ᱜᱟᱹᱰᱤ ᱨᱮᱭᱟᱜ ᱢᱮᱱ ᱠᱟᱜ ᱢᱮ, ᱚᱱᱟ ᱵᱟᱵᱚᱫ ᱛᱮ ᱵᱚᱞᱮ ᱵᱚᱱ ᱜᱟᱞᱢᱟᱨᱟᱣᱟ᱾ ᱚᱱᱟ ᱫᱚ ᱦᱟᱸᱜ, ᱦᱮᱸ ᱵᱚᱞᱮ, ᱚᱱᱟ ᱨᱮᱭᱟᱜ ᱜᱟᱞᱢᱟᱨᱟᱣ ᱫᱚ ᱵᱟᱝ ᱛᱟᱦᱮᱸ ᱠᱟᱱᱟ᱾ ᱵᱚᱞᱮ ᱟᱞᱮ ᱫᱚ ᱴᱮᱞᱟᱨ ᱢᱮᱥᱤᱱ ᱵᱟᱹᱦᱩ ᱞᱟᱹᱜᱤᱫ᱾ ᱟᱪᱪᱷᱟ᱾ ᱵᱚᱞᱮ ᱵᱟᱭᱴᱷᱮ ᱵᱟᱭᱴᱷᱮ ᱪᱮᱫ ᱮᱢ ᱪᱤᱠᱟᱹᱭᱟ? ᱤᱧ ᱢᱟ ᱟᱪᱪᱷᱟ ᱱᱚᱣᱟᱧ ᱠᱟᱹᱢᱤ ᱛᱟᱞᱟᱝ ᱦᱟᱸᱜ ᱱᱤᱭᱩᱡᱽ ᱨᱮᱭᱟᱜ᱾ ᱟᱨ ᱟᱢ ᱫᱚ ᱱᱚᱣᱟ ᱢᱟᱱᱮ ᱵᱚᱞᱮ ᱢᱮᱱᱠᱷᱟᱱ ᱚᱸᱰᱮ ᱞᱤᱧ ᱪᱟᱞᱟᱣ ᱮᱱᱟ᱾ ᱛᱚ ᱟᱭᱢᱟ ᱠᱟᱛᱷᱟ, ᱟᱭᱢᱟ ᱠᱟᱨᱭᱚᱠᱚᱨᱛᱟ ᱠᱚ ᱛᱟᱦᱮᱸ ᱠᱟᱱᱟ᱾ ᱟᱹᱰᱤ ᱠᱷᱟᱴᱚ ᱛᱮ ᱡᱟᱹᱥᱛᱤ ᱜᱮ ᱯᱚᱨᱤᱪᱚᱭ ᱞᱤᱧ ᱮᱢ ᱦᱩᱭᱩᱜᱼᱟ, ᱥᱚᱢᱟᱡᱽ ᱥᱮᱵᱟ ᱞᱤᱧ ᱞᱟᱹᱭ ᱞᱤᱧ ᱮᱦᱚᱵ ᱮᱱᱟ᱾ ᱛᱚ ᱩᱱᱤ ᱫᱚ ᱩᱰᱩᱠ ᱵᱟᱹᱜᱤᱭᱟᱫ ᱞᱤᱧᱟ᱾ ᱩᱱᱨᱮ ᱤᱧ ᱵᱟᱹᱦᱩᱭ ᱨᱟᱜ ᱩᱛᱟᱹᱨ ᱠᱮᱫᱟ ᱚᱸᱰᱮ᱾ ᱥᱳᱯᱷᱟ ᱛᱟᱦᱮᱸ ᱠᱟᱱᱟ, ᱚᱸᱰᱮ ᱫᱩᱲᱩᱵᱼᱟ᱾ ᱨᱟᱜ ᱩᱛᱟᱹᱨ ᱠᱮᱫᱟᱭ ᱟᱡ ᱜᱚᱜᱚ ᱥᱟᱢᱟᱝ ᱨᱮᱜᱮ᱾ ᱵᱤᱡᱚᱭ ᱦᱟᱸᱥᱫᱟ ᱩᱰᱩᱠ ᱩᱛᱟᱹᱨ ᱮᱱᱟ᱾ ᱫᱟ ᱵᱟᱹᱵᱩ ᱛᱮ ᱟᱡ ᱜᱚᱜᱚ ᱠᱩᱞᱤᱭᱮ, "ᱪᱮᱫ ᱞᱟᱹᱜᱤᱫ ᱵᱮᱱ ᱦᱮᱡ ᱞᱮᱱᱟ?" "ᱱᱚᱝᱠᱟ ᱱᱚᱝᱠᱟ ᱫᱟᱫᱟ ᱴᱷᱮᱱ ᱧᱟᱯᱟᱢᱚᱜ᱾" ᱟᱨ ᱚᱱᱮ ᱚᱱᱠᱟ ᱵᱟᱵᱮᱱ ᱧᱟᱯᱟᱢ ᱫᱟᱲᱮᱭᱟᱫᱟ, ᱵᱟᱵᱮᱱ ᱜᱟᱞᱢᱟᱨᱟᱣ ᱫᱟᱲᱮᱭᱟᱫᱟ᱾ ᱦᱮᱸ, ᱧᱟᱯᱟᱢ ᱜᱮ, ᱢᱮᱱᱠᱷᱟᱱ ᱠᱟᱛᱷᱟ ᱵᱟᱭ ᱚᱠᱟ ᱟᱵᱮᱱᱟᱜ ᱚᱱᱛᱚᱨ ᱨᱮᱭᱟᱜ ᱫᱩᱠ ᱠᱟᱛᱷᱟ, ᱚᱱᱟ ᱵᱟᱵᱮᱱ ᱥᱚᱫᱚᱨ ᱫᱟᱲᱮᱭᱟᱫᱟ᱾ ᱦᱮᱸ, ᱵᱟᱹᱞᱤᱧ ᱫᱟᱲᱮᱭᱟᱫᱟ᱾ ᱟᱫᱚ ᱟᱡ ᱜᱚᱜᱚ ᱴᱷᱮᱱ ᱞᱤᱧ ᱥᱚᱫᱚᱨ ᱠᱮᱫᱟ, "ᱪᱮᱫ ᱞᱟᱹᱜᱤᱫ ᱵᱮᱱ ᱦᱮᱡ ᱞᱮᱱᱟ?" ᱛᱚ ᱠᱩᱞᱤ ᱞᱮᱱᱠᱷᱟᱱ ᱫᱚ ᱞᱟᱹᱞᱟᱹᱭ ᱞᱤᱧ ᱮᱦᱚᱵ ᱮᱱᱟ, ᱱᱚᱝᱠᱟ ᱱᱚᱝᱠᱟ, ᱟᱨ ᱴᱮᱞᱟᱨ ᱢᱮᱥᱤᱱ ᱵᱚᱞᱮ, ᱛᱷᱚᱲᱟ ᱯᱮ ᱜᱚᱲᱚᱜ ᱠᱷᱟᱡ ᱵᱚᱞᱮ ᱯᱚᱭᱥᱟ ᱛᱮᱜᱮ ᱥᱮ ᱡᱟᱦᱟᱸᱴᱟᱜ ᱛᱮᱜᱮ᱾ ᱟᱫᱚ ᱢᱤᱛᱟᱹᱧ ᱠᱟᱱᱟ, "ᱵᱞᱚᱠ ᱪᱟᱞᱟᱜ ᱢᱮ, ᱚᱸᱰᱮ ᱠᱚ ᱮᱢᱚᱜ ᱠᱟᱱᱟ ᱥᱚᱨᱠᱟᱨ ᱥᱮᱫ ᱠᱷᱚᱱ᱾" ᱦᱮᱸᱫᱟ ᱦᱚᱸ ᱵᱞᱚᱠ ᱮᱢ ᱠᱩᱞ ᱠᱟᱹᱞᱤᱧᱟ, ᱛᱚ ᱟᱯᱮ ᱯᱮ ᱢᱮᱱ ᱞᱮᱫᱟ ᱟᱞᱮ ᱜᱚᱲᱚ ᱟᱵᱮᱱᱟ, ᱟᱫᱚ ᱚᱠᱟᱴᱟᱜ ᱜᱚᱲᱚ ᱛᱚᱵᱮ ᱦᱩᱭᱱᱟ ᱛᱚᱵᱮ? ᱦᱮᱸ, ᱱᱤᱛᱚᱜ ᱜᱮ ᱦᱟᱸᱜ ᱜᱚᱞᱚᱛᱤ ᱦᱩᱭ ᱞᱮᱱᱠᱷᱟᱱ ᱚᱸᱰᱮ ᱦᱤᱡᱩᱜ ᱟᱠᱚ ᱱᱤᱢᱚᱱᱛᱨᱚᱱ ᱞᱟᱹᱜᱤᱫ, ᱯᱚᱭᱥᱟ ᱠᱚ ᱰᱟᱠ ᱟᱯᱮᱭᱟ, 20,000, 15,000, ᱩᱱᱠᱩ ᱫᱚᱯᱮ ᱮᱢᱟ ᱠᱚᱣᱟ ᱚᱱᱟ ᱯᱷᱟᱞᱛᱩ ᱞᱟᱹᱜᱤᱫ ᱫᱚ᱾ ᱢᱮᱱᱠᱷᱟᱱ ᱢᱤᱫᱴᱮᱱ ᱟᱢᱟᱜ ᱯᱚᱭᱥᱟ ᱛᱮ ᱛᱮᱦᱮᱧ ᱢᱤᱫᱴᱮᱱ ᱤᱧᱟᱹᱜ ᱞᱟᱭᱤᱯᱷ ᱵᱮᱱᱟᱜ ᱠᱟᱱᱟ, ᱚᱱᱟ ᱪᱚ ᱟᱹᱰᱤ, ᱚᱱᱟ ᱜᱮ ᱛᱷᱚᱲᱟ ᱢᱚᱡᱟ᱾ ᱵᱟᱭ ᱮᱢᱟ ᱞᱮᱫ ᱛᱮ ᱥᱟᱹᱨᱤ ᱩᱱᱤ ᱨᱟᱜ ᱩᱛᱟᱹᱨ ᱠᱮᱫᱟ, ᱚᱸᱰᱮ ᱤᱧ ᱢᱤᱫ ᱨᱟᱜ ᱮᱢᱟᱭ ᱠᱮᱫᱟ᱾ ᱟᱨ ᱚᱲᱟᱜ ᱠᱟᱛᱮ ᱞᱤᱧ ᱰᱚᱵᱚᱜ ᱩᱛᱟᱹᱨ ᱠᱮᱫᱟ, ᱵᱚᱞᱮ ᱛᱮᱦᱮᱧ ᱠᱷᱚᱱ ᱫᱚ ᱟᱢ ᱟᱞᱚᱢ ᱠᱟᱹᱢᱤᱭᱟ ᱱᱚᱣᱟ ᱨᱮ, ᱟᱞᱚᱢ ᱜᱚᱲᱚ ᱵᱟᱲᱟ ᱟᱠᱚᱣᱟ᱾ ᱡᱚ ᱜᱮᱞᱟᱝ ᱜᱟᱹᱞᱛᱤ ᱠᱮᱫᱟ, ᱞᱚᱵᱤ ᱠᱷᱤᱞᱟᱯ ᱨᱮ ᱨᱚᱲ ᱠᱮᱫᱟ ᱟᱹᱣᱲᱤ ᱱᱟᱜ ᱛᱮ, ᱛᱮᱦᱮᱧ ᱠᱷᱚᱱ ᱟᱞᱚᱢ ᱜᱚᱲᱚ ᱟᱠᱚᱣᱟ᱾ ᱵᱷᱟᱞᱮ ᱞᱟᱝ ᱵᱷᱳᱴᱟ, ᱢᱮᱱᱠᱷᱟᱱ ᱤᱱᱟᱹ ᱦᱟᱹᱵᱤᱡ ᱚᱠᱟ ᱜᱚᱲᱚ ᱨᱮᱭᱟᱜ ᱠᱟᱱ ᱵᱟᱞᱟᱝ ᱜᱚᱲᱚ ᱟᱠᱚᱣᱟ, ᱟᱨ ᱠᱷᱟᱡ ᱤᱧ ᱫᱚ ᱵᱟᱹᱧ ᱛᱟᱦᱮᱱᱟ᱾ ᱟᱫᱚ ᱱᱚᱣᱟ ᱦᱤᱥᱟᱹᱵ ᱛᱮᱢᱟ ᱡᱟᱦᱟᱸ ᱵᱩᱡᱷᱟᱹᱣ ᱮᱱᱟ, ᱟᱢ ᱱᱩᱱᱟᱹᱜ ᱮᱢ ᱜᱚᱲᱚ ᱟᱠᱟᱣᱟᱫ ᱠᱚᱣᱟ, ᱟᱨ ᱜᱚᱲᱚ ᱟᱠᱟᱣᱟᱫ ᱠᱚ ᱨᱮᱦᱚᱸᱢ ᱱᱤᱛᱚᱜ ᱟᱢ ᱥᱚᱸᱜᱮ ᱜᱮ ᱚᱱᱠᱟ ᱫᱷᱳᱠᱟ ᱜᱷᱟᱹᱲᱤ ᱦᱩᱭ ᱠᱟᱱᱟ, ᱟᱢ ᱥᱚᱸᱜᱮ ᱟᱢᱟᱜ ᱫᱩᱠ ᱠᱟᱛᱷᱟ ᱵᱟᱭ ᱟᱸᱡᱚᱢ ᱞᱮᱫᱟ᱾ ᱟᱫᱚ ᱱᱚᱣᱟ ᱢᱟ ᱟᱢ ᱥᱚᱸᱜᱮ ᱜᱮ ᱢᱮᱛᱟᱜ ᱢᱮ ᱢᱤᱫᱴᱮᱡ, ᱵᱚᱞᱮ, ᱚᱠᱟ ᱫᱚ ᱮᱱᱛᱮ ᱟᱢ ᱥᱚᱸᱜᱮ ᱜᱮ ᱚᱛᱛᱟᱪᱟᱨ ᱞᱮᱠᱟ ᱱᱚᱝᱠᱟᱱᱟᱜ ᱜᱷᱚᱴᱚᱱᱟ ᱦᱩᱭ ᱠᱟᱱᱟ᱾ ᱟᱫᱚ ᱱᱚᱣᱟ ᱨᱮᱫᱚ ᱟᱢ ᱯᱩᱞᱤᱥ ᱪᱮᱫᱟᱜ ᱠᱚ ᱯᱟᱱᱛᱮᱭᱮᱫ ᱢᱮᱭᱟ? ᱯᱩᱞᱤᱥ ᱫᱚ ᱦᱚᱞᱟ ᱚᱱᱟ ᱢᱤᱫᱴᱮᱱ ᱵᱷᱤᱰᱤᱭᱳ ᱠᱚ, ᱚᱱᱟ ᱥᱟᱪᱟᱭᱤᱧ ᱞᱟᱹᱭ ᱠᱮᱫᱟ ᱦᱚᱞᱟ, ᱚᱱᱟ ᱵᱷᱤᱰᱤᱭᱳᱧ ᱨᱤᱞᱤᱡᱽ ᱠᱮᱫᱟ᱾ ᱡᱟᱦᱟᱸ ᱟᱢ ᱥᱚᱸᱜᱮ ᱜᱷᱚᱴᱚᱱᱟ ᱜᱷᱟᱴᱟᱣ ᱠᱟᱱᱟ, ᱦᱮᱸ᱾ ᱚᱱᱟ ᱥᱟᱪᱟᱭᱮᱢ ᱞᱟᱹᱭ ᱠᱮᱫᱟ᱾ ᱟᱫᱚ ᱟᱢ ᱫᱚ, ᱟᱢᱟᱜ ᱦᱩᱫᱤᱥ ᱵᱚᱞᱮ ᱚᱱᱟ ᱢᱮᱱᱟᱜᱼᱟ, ᱵᱚᱞᱮ ᱱᱚᱣᱟ ᱥᱟᱪᱟᱭ ᱞᱟᱹᱭ ᱠᱷᱟᱹᱛᱤᱨ ᱛᱮᱜᱮ ᱛᱮᱦᱮᱧ ᱯᱩᱞᱤᱥ ᱠᱚ ᱯᱟᱱᱛᱮᱭᱮᱫ ᱢᱮᱭᱟ? ᱦᱮᱸ, ᱚᱱᱟ ᱥᱟᱠ ᱢᱮᱱᱟᱜ ᱛᱤᱧᱟᱹ, ᱚᱱᱟ ᱥᱟᱠ ᱢᱮᱱᱟᱜ ᱚᱴᱳᱢᱮᱴᱤᱠ ᱛᱟᱢᱟ᱾ ᱟᱨ ᱢᱤᱫ ᱵᱟᱨ ᱦᱚᱲ ᱦᱚᱸᱧ ᱯᱷᱳᱱ ᱵᱟᱲᱟ ᱟᱠᱚᱣᱟ, ᱩᱱᱠᱩ ᱦᱚᱸ ᱚᱱᱟ ᱠᱚ ᱜᱮᱥ ᱧᱟᱢ ᱠᱮᱫᱟ᱾ ᱟᱹᱠᱷᱤᱨᱠᱟᱨ ᱤᱱᱟᱹᱜ ᱞᱟᱹᱴᱩ ᱦᱚᱲ ᱵᱟᱝ ᱠᱟᱱᱟ ᱟᱨ ᱵᱟᱠᱚ ᱦᱮᱡ ᱵᱟᱲᱟᱜ ᱯᱩᱞᱤᱥ᱾ ᱟᱨ ᱦᱚᱞᱟᱱᱟᱜ ᱚᱱᱠᱟ ᱦᱩᱭ ᱠᱟᱱᱟ ᱟᱨ ᱛᱮᱦᱮᱧ ᱠᱚ ᱦᱮᱡ ᱠᱟᱱᱟ᱾ ᱠᱟᱹᱦᱤ ᱱᱟ ᱠᱟᱹᱦᱤ ᱱᱚᱣᱟ ᱫᱚ ᱵᱤᱫᱷᱟᱭᱚᱠ ᱟᱨ ᱥᱟᱝᱥᱚᱫ ᱩᱱᱠᱤᱱ ᱪᱤᱲ ᱠᱤᱱ ᱵᱩᱡᱷᱟᱹᱣ ᱥᱮ ᱛᱟᱢᱟᱢ ᱠᱟᱨᱭᱚᱠᱚᱨᱛᱟ ᱠᱚ, ᱟᱨ ᱠᱚᱢᱮᱱᱴ ᱠᱚ ᱠᱚᱢᱮᱱᱴ ᱠᱟᱜᱼᱟ ᱠᱚ ᱚᱱᱟ ᱠᱟᱨᱭᱚᱠᱚᱨᱛᱟ, ᱭᱮ ᱡᱷᱩᱴ ᱵᱳᱞ ᱨᱟᱦᱟ ᱦᱮ᱾ ᱛᱚ ᱡᱷᱩᱴ ᱫᱚ ᱪᱮᱫ, ᱟᱨᱱᱮᱥᱟᱜ ᱵᱷᱤᱰᱤᱭᱳ ᱨᱮ ᱠᱷᱩᱫ ᱢᱮᱱᱟᱜᱼᱟ᱾ ᱟᱨ ᱧᱮᱞ ᱪᱩᱠᱟᱹᱣ ᱟᱠᱟᱫ ᱯᱮ ᱱᱚᱣᱟ ᱫᱤᱥᱚᱢ ᱨᱮᱱ ᱦᱚᱲ, ᱥᱮ ᱠᱷᱩᱫ ᱠᱟᱨᱭᱚᱠᱚᱨᱛᱟ ᱠᱚ ᱢᱮᱱᱟᱜ ᱠᱚᱣᱟ, ᱵᱷᱟᱞᱮ ᱱᱤᱛᱚᱜ ᱩᱱᱠᱩ ᱯᱟᱨᱴᱤ ᱨᱮ ᱢᱮᱱᱟᱜ ᱠᱚ ᱵᱟᱠᱚ ᱥᱟᱯᱳᱨᱴ ᱤᱧᱟᱹ, ᱢᱮᱱᱠᱷᱟᱱ ᱜᱟᱣᱟ ᱠᱷᱩᱫ ᱤᱧ ᱵᱟ ᱢᱮᱱᱟᱭᱟ, ᱟᱯᱮ ᱜᱟᱛᱮ ᱠᱚᱲᱟ ᱦᱚᱸ ᱢᱮᱱᱟᱭᱟ ᱡᱮ ᱵᱤᱫᱷᱟᱭᱚᱠ ᱯᱷᱳᱱ ᱞᱮᱫᱟᱭ, ᱠᱷᱟᱛᱟ ᱨᱮᱰᱤ ᱠᱟᱢ, ᱯᱮᱱ ᱠᱟᱨᱰ ᱨᱮᱰᱤ ᱠᱟᱢ, ᱤᱧ ᱪᱟᱞᱟᱜ ᱠᱟᱹᱱᱟᱹᱧ ᱨᱟᱸᱪᱤ ᱠᱷᱚᱱ, ᱟᱨ ᱦᱤᱡᱩᱜ ᱢᱮ ᱢᱮᱞᱟ ᱨᱮ᱾ ᱟᱪᱪᱷᱟ, ᱱᱚᱣᱟ ᱠᱚᱢᱟ ᱥᱟᱹᱱᱤ ᱱᱟᱦᱟᱜ ᱟᱹᱰᱤ ᱫᱩᱠᱷᱟᱹᱞᱤ ᱠᱟᱛᱷᱟ ᱠᱟᱱᱟ, ᱟᱢ ᱥᱟᱶ ᱱᱚᱝᱠᱟᱱᱟᱜ ᱫᱩᱠᱷᱟᱹᱞᱤ ᱜᱷᱚᱴᱱᱟ ᱜᱷᱟᱴᱟᱣ ᱠᱟᱱᱟ᱾ ᱟᱫᱚ ᱱᱚᱣᱟ ᱨᱮ ᱱᱟᱦᱟᱜ ᱱᱤᱛᱚᱜ ᱟᱢ ᱜᱮ ᱱᱟᱦᱟᱜ ᱯᱩᱞᱤᱥ ᱠᱚ ᱯᱟᱱᱛᱮᱭᱮᱫ ᱢᱮᱭᱟ᱾ ᱟᱫᱚ ᱡᱟᱦᱟᱸ ᱟᱢᱟᱜ ᱱᱤᱛᱚᱜ ᱥᱚᱠ ᱢᱮᱱᱟᱜᱼᱟ ᱥᱮ ᱮᱱᱛᱮᱫ ᱥᱚᱠ ᱜᱮ ᱢᱮᱱᱟᱜᱼᱟ ᱟᱢᱟᱜ, ᱵᱚᱞᱮ ᱱᱚᱣᱟ ᱠᱷᱟᱹᱛᱤᱨ ᱛᱮ ᱟᱢ ᱠᱚ ᱯᱟᱱᱛᱮᱭᱮᱫ ᱢᱮᱭᱟ ᱱᱩᱠᱩ ᱯᱩᱞᱤᱥ᱾ ᱟᱫᱚ ᱱᱚᱣᱟ ᱨᱮ ᱱᱟᱦᱟᱜ ᱟᱢ ᱪᱮᱫ ᱮᱢ ᱪᱤᱠᱟᱹᱭᱟ ᱱᱤᱛᱚᱜ? ᱪᱮᱫ ᱤᱧ ᱪᱤᱠᱟᱹᱭᱟ? ᱮᱱᱛᱮ ᱟᱜᱟᱨ ᱠᱚ ᱜᱨᱮᱯᱛᱟᱨ ᱫᱤᱧ ᱠᱟᱱ ᱠᱷᱟᱡ ᱵᱤᱱᱟᱹ ᱣᱟᱡᱟ ᱛᱮ, ᱤᱧ ᱫᱚ ᱣᱟᱡᱟ ᱵᱟᱲᱟᱭ ᱥᱟᱱᱟᱧ ᱠᱟᱱᱟ᱾ ᱥᱟᱪᱟᱭ ᱨᱚᱲ ᱨᱮ ᱪᱮᱫ ᱱᱚᱣᱟ ᱫᱚ ᱪᱮᱫ ᱟᱯᱨᱟᱫᱷᱤ ᱠᱟᱱᱟ ᱥᱮ? ᱦᱚᱞᱟ ᱢᱟᱦᱫᱮᱨ ᱠᱷᱚᱱ ᱡᱚᱵ ᱥᱟᱪᱪᱟᱭ ᱵᱷᱤᱰᱤᱭᱳ ᱵᱮᱱᱟᱣ ᱮᱦᱚᱵ ᱮᱱᱟ, ᱩᱱᱠᱩ ᱫᱷᱟᱢᱠᱤ ᱠᱚ ᱮᱢᱟ ᱠᱟᱫᱤᱧᱟ ᱜᱚᱡᱚᱜ ᱨᱮᱭᱟᱜ, ᱜᱚᱡ ᱨᱮᱭᱟᱜ, ᱤᱧ ᱜᱚᱡᱮ ᱨᱮᱭᱟᱜ᱾ ᱟᱪᱪᱷᱟ, ᱜᱚᱡ ᱨᱮᱭᱟᱜ ᱫᱷᱟᱢᱠᱤ ᱫᱚ ᱚᱠᱚᱭ ᱮᱢᱟᱢ ᱠᱟᱱᱟ? ᱟᱞᱮ ᱴᱷᱮᱱ ᱨᱮᱱ ᱜᱮ᱾ ᱟᱯᱮ ᱴᱷᱮᱱ ᱨᱮᱱ ᱜᱮ? ᱟᱞᱮ ᱴᱷᱮᱱ ᱠᱟᱨᱭᱚᱠᱚᱨᱛᱟ ᱢᱮᱱᱟᱭᱟ᱾ ᱟᱪᱪᱷᱟ᱾ ᱟᱫᱚ ᱚᱸᱰᱮ ᱵᱤᱫᱷᱟᱭᱚᱠ ᱜᱮ ᱢᱮᱛᱟ ᱫᱤᱧᱟ, ᱩᱱᱤᱭᱟᱜ ᱪᱷᱟᱯᱟᱭ ᱛᱟᱭ ᱢᱮ᱾ ᱛᱚᱵᱮ ᱚᱱᱮ ᱟᱫᱚ ᱩᱱᱤ ᱫᱚ ᱰᱟᱭᱨᱮᱠᱴ ᱟᱢᱮ ᱢᱮᱛᱟᱢ ᱠᱟᱱᱟ, ᱜᱚᱡ ᱨᱮᱭᱟᱜ ᱫᱷᱟᱢᱠᱤ ᱮᱢᱟᱢ ᱠᱟᱱᱟ? ᱦᱮᱸ, ᱤᱢᱟᱹᱧ ᱠᱟᱱᱟ᱾ ᱦᱮᱸ, ᱰᱟᱭᱨᱮᱠᱴ ᱦᱮᱡ ᱮᱱᱟ ᱤᱧ ᱴᱷᱮᱱ᱾ ᱦᱮᱸ᱾ ᱵᱷᱤᱲ ᱥᱮᱫ ᱨᱮᱜᱮ, ᱚᱱᱛᱮ ᱞᱮ ᱨᱮᱴᱮ ᱯᱮᱴᱮᱭᱮᱱᱟ᱾ ᱟᱨ ᱚᱱᱟ ᱨᱮᱠᱚᱨᱰᱤᱝ ᱦᱚᱸ ᱢᱮᱱᱟᱜᱼᱟ᱾ ᱨᱮᱠᱚᱨᱰ ᱠᱟᱜ ᱟᱹᱧ, ᱢᱮᱱᱠᱷᱟᱱ ᱟᱯᱞᱳᱰ ᱥᱚᱨᱤ ᱵᱟᱠᱤ, ᱠᱷᱟᱹᱞᱤ ᱩᱱᱤ ᱵᱚᱞᱮᱧ ᱛᱷᱚᱲᱟᱧ ᱛᱟᱺᱜᱤ ᱤᱫᱤ ᱠᱟᱱᱟ᱾ ᱴᱷᱤᱠ᱾ ᱟᱪᱪᱷᱟ, ᱩᱱᱤ ᱚᱱᱠᱟ ᱚᱱᱠᱟ ᱫᱷᱟᱢᱠᱤ ᱮᱢᱟᱢ ᱠᱟᱱᱟ, ᱩᱱᱤ ᱫᱚ ᱚᱠᱚᱭ ᱠᱟᱱᱟ? ᱟᱞᱮ ᱨᱮᱱ ᱠᱟᱱ ᱜᱮᱭᱟ, ᱟᱞᱮ ᱵᱚᱭᱦᱟ ᱜᱮ, ᱞᱟᱞ ᱵᱤᱦᱟᱨᱤ ᱠᱤᱥᱠᱩ᱾ ᱞᱟᱞ ᱵᱤᱦᱟᱨᱤ ᱠᱤᱥᱠᱩ? ᱦᱮᱸ᱾ ᱟᱨ ᱟᱯᱮ ᱨᱮᱱ ᱠᱟᱱ ᱜᱮᱭᱟᱭ? ᱟᱞᱮ ᱨᱮᱱ ᱠᱟᱱ ᱜᱮᱭᱟᱭ᱾ ᱟᱪᱪᱷᱟ, ᱟᱫᱚ ᱩᱱᱤ ᱫᱚ ᱩᱱᱠᱩ JMM party ᱨᱮᱱ? ᱦᱮᱸ, JMM party ᱨᱮᱱ ᱠᱟᱱ ᱜᱮᱭᱟ᱾ ᱛᱚ ᱞᱟᱦᱟ ᱨᱮᱢᱟ ᱮᱱᱛᱮ ᱥᱚᱸᱜᱮ ᱜᱮᱵᱮᱱ ᱛᱟᱦᱮᱸ ᱠᱟᱱᱟ? ᱥᱚᱸᱜᱮ ᱜᱮ ᱮᱱᱛᱮ ᱱᱤᱛ ᱟᱫᱚ ᱡᱟᱦᱟᱸ ᱟᱢ ᱱᱤᱛᱚᱜ ᱩᱱᱠᱩ ᱤᱭᱟᱹᱨᱮ ᱟᱢᱟᱜ ᱥᱟᱪᱟᱭᱮᱢ ᱨᱚᱲ ᱠᱮᱫ ᱠᱷᱟᱡ, ᱱᱤᱛᱚᱜ ᱟᱢᱨᱮᱱ ᱵᱤᱨᱳᱫᱷᱤ ᱦᱩᱭᱩᱜ ᱠᱟᱱᱟ᱾ ᱵᱚᱞᱮ ᱚᱱᱟ ᱫᱚ ᱢᱟᱱᱮ ᱡᱟᱦᱟᱸ ᱞᱟᱦᱟ ᱢᱟ ᱟᱢ ᱦᱚᱸ JMM ᱨᱮᱱ ᱦᱚᱲ ᱜᱮᱢ ᱛᱟᱦᱮᱸ ᱠᱟᱱᱟ᱾ JMM, ᱦᱮᱸ᱾ ᱦᱮᱸ, ᱚᱱᱟ ᱨᱮᱱ ᱜᱮᱢ ᱛᱟᱦᱮᱸ ᱠᱟᱱᱟ, ᱟᱨ ᱱᱤᱛᱚᱜ ᱱᱟᱦᱟᱜ, ᱱᱤᱛᱚᱜ ᱱᱚᱣᱟ ᱠᱟᱛᱷᱟᱢ ᱨᱚᱲᱮᱫ ᱠᱷᱟᱡ ᱟᱢ ᱫᱚ ᱚᱱᱟᱨᱮ ᱟᱵᱮᱱ ᱵᱮᱱ ᱵᱤᱨᱳᱫᱷᱤ ᱠᱟᱱᱟ᱾ ᱟᱨ ᱚᱱᱟ ᱤᱭᱟᱹᱛᱮ ᱚᱱᱟ ᱚᱱᱛᱮ ᱠᱷᱚᱡ ᱫᱷᱟᱢᱠᱤ ᱮᱢᱟᱢ ᱠᱟᱱᱟ᱾ ᱮᱱᱛᱮ ᱱᱚᱣᱟ ᱫᱩᱥᱨᱤ ᱵᱟᱛ ᱦᱩᱭᱱᱟ, ᱢᱤᱫᱴᱮᱱ ᱢᱟ ᱦᱟᱱᱟᱴᱟᱜ ᱦᱩᱭᱱᱟ᱾ ᱟᱫᱚ ᱱᱚᱣᱟ ᱨᱮ ᱱᱟᱦᱟᱜ ᱱᱩᱠᱩ ᱫᱤᱥᱚᱢ ᱦᱚᱲ ᱦᱚᱸᱠᱚ ᱧᱮᱧᱮᱞ ᱠᱟᱱᱟ, ᱟᱫᱚ ᱱᱚᱣᱟ ᱨᱮ ᱟᱢ ᱪᱮᱫ ᱮᱢ ᱟᱹᱯᱤᱞ ᱟᱠᱚᱣᱟ ᱫᱤᱥᱚᱢ ᱦᱚᱲ? ᱵᱚᱞᱮ ᱧᱮᱞ ᱢᱮ, ᱟᱜᱟᱨ ᱥᱟᱪᱟᱭ ᱢᱤᱫᱴᱮᱱ ᱪᱮᱱᱮᱞ ᱤᱧ ᱠᱷᱩᱞᱟᱹᱣ ᱠᱟᱜ ᱠᱷᱟᱡ, ᱛᱚ ᱥᱟᱪᱟᱭ ᱵᱟᱹᱧ ᱩᱫᱩᱜᱟ, ᱛᱚ ᱪᱮᱱᱮᱞ ᱪᱟᱞᱟᱣ ᱨᱮᱭᱟᱜ ᱪᱮᱫ ᱯᱷᱟᱭᱫᱟ ᱪᱮᱫ? ᱛᱤᱦᱤᱧ ᱟᱜᱟᱨ ᱡᱟᱦᱟᱸ ᱛᱤᱥ ᱤᱧ ᱨᱮᱜᱮ ᱜᱷᱚᱴᱚᱱᱟ ᱚᱱᱠᱟᱱᱟᱜ ᱦᱩᱭ ᱞᱮᱱᱠᱷᱟᱡ, ᱪᱮᱫ ᱟᱢ ᱵᱟᱢ ᱩᱫᱩᱜ ᱠᱮᱭᱟ? ᱠᱟᱹᱢᱤ ᱟᱵᱚᱣᱟᱜ ᱚᱱᱠᱟ ᱚᱱᱟ ᱠᱟᱱ ᱜᱮᱭᱟ᱾ ᱟᱨ ᱛᱤᱦᱤᱧ ᱚᱠᱟ ᱠᱚ ᱰᱤᱞ ᱞᱮ, ᱛᱤᱦᱤᱧ ᱡᱩᱨᱤ ᱯᱟᱹᱨᱤ ᱛᱟᱠ ᱟᱹᱞᱤᱧ ᱞᱤᱧ ᱵᱤᱪᱷᱲᱟᱹᱣ ᱮᱱᱟ᱾ ᱡᱚᱵ ᱛᱟᱠ ᱩᱱᱤ ᱠᱷᱟᱱ ᱛᱮ, ᱩᱱᱠᱩ ᱱᱮᱛᱟ ᱠᱷᱟᱱ ᱛᱮ ᱤᱧᱤᱧ ᱫᱟᱞᱮ ᱠᱟᱱ ᱛᱟᱦᱮᱸᱱᱟ, ᱮᱱᱦᱚᱸ ᱩᱱᱠᱩ ᱚᱲᱟᱜ, ᱩᱱᱠᱩ ᱴᱷᱮᱱ ᱤᱧ ᱪᱟᱞᱟᱜ ᱠᱟᱱ ᱛᱟᱦᱮᱸᱱᱟ ᱵᱷᱤᱰᱤᱭᱳ ᱠᱟᱵᱷᱨᱮᱡᱽ ᱞᱟᱹᱜᱤᱫ᱾ ᱛᱮ ᱵᱷᱤᱰᱤᱭᱳ ᱨᱮ ᱮᱱᱛᱮ ᱚᱱᱟ ᱢᱚᱱᱮ ᱚᱱᱠᱟ ᱠᱚ ᱟᱠᱚᱨᱥᱤᱛ ᱠᱮᱫ ᱛᱤᱧᱟᱹ, ᱵᱚᱞᱮ ᱚᱨ ᱠᱮᱫ ᱛᱤᱧᱟᱹ, ᱵᱚᱞᱮ ᱫᱤᱢᱟᱜᱽ ᱫᱚ ᱤᱧ ᱨᱮᱱ ᱡᱩᱨᱤ ᱯᱟᱹᱨᱤ ᱠᱷᱚᱱ ᱫᱚ ᱵᱷᱚᱴᱠᱟᱣᱮᱱ ᱛᱤᱧᱟᱹ ᱟᱨ ᱜᱟᱹᱰᱤ ᱨᱮ ᱞᱚᱞᱚ ᱪᱟᱞᱟᱣᱮᱱ ᱛᱤᱧᱟᱹ᱾ ᱟᱨ ᱤᱧ ᱨᱮᱱ ᱮᱱᱛᱮ ᱨᱟᱜ ᱩᱛᱟᱹᱨ ᱫᱟ ᱥᱚᱝᱥᱟᱨ ᱥᱮ, ᱟᱨ ᱩᱱ ᱦᱤᱞᱳᱜ ᱵᱟᱱᱟᱨ ᱞᱤᱧ ᱥᱟᱣᱟᱞ ᱫᱟ, ᱵᱚᱞᱮ ᱰᱚᱵᱚᱜ ᱩᱛᱟᱹᱨ, ᱵᱚᱞᱮ ᱛᱤᱦᱤᱧ ᱠᱷᱚᱱ ᱵᱟᱹᱧ ᱠᱟᱹᱢᱤᱭᱟ ᱥᱟᱹᱨᱤᱜᱮ᱾ ᱥᱟᱹᱨᱤᱱᱟᱜ ᱚᱱᱮ ᱚᱱᱠᱟ ᱫᱟᱞ ᱛᱷᱟᱯᱟ ᱦᱩᱭᱱᱟ, ᱱᱟᱹᱭᱦᱟᱹᱨ ᱞᱤᱧ ᱪᱟᱞᱟᱣᱱᱟ ᱢᱚᱡᱽ ᱜᱮ, ᱚᱠᱚᱭ ᱵᱟᱲᱟᱭ ᱠᱟᱱᱟ ᱚᱱᱟ ᱫᱚ ᱦᱟᱸᱜ ᱚᱱᱠᱟ ᱞᱮᱠᱟᱭ ᱨᱚᱲᱟ ᱦᱟᱸᱜ, ᱚᱸᱰᱮ ᱜᱮ ᱦᱩᱭᱱᱟ ᱚᱱᱠᱟ ᱫᱚ᱾ ᱮᱱᱦᱚᱸ ᱱᱩᱠᱩ ᱵᱤᱪ ᱵᱤᱪ ᱨᱮ ᱟᱥᱣᱟᱥᱚᱱ ᱠᱚ ᱮᱢ ᱤᱫᱤᱧ ᱠᱟᱱ ᱛᱟᱦᱮᱱᱟ᱾ ᱵᱟᱠᱚ ᱢᱮᱱᱟ ᱵᱚᱞᱮ ᱟᱥᱨᱚᱢ ᱫᱚ ᱪᱟᱵᱟᱭᱮᱱ, ᱟᱨᱦᱚᱸᱭ ᱫᱤᱥᱟᱹᱢᱤᱧᱟ, ᱚᱱᱟ ᱫᱚ ᱩᱥᱠᱩᱨ ᱟᱨᱦᱚᱸ ᱤᱫᱤ ᱛᱟᱢᱟ, ᱵᱚᱞᱮ ᱵᱟᱭ ᱨᱟᱲᱮᱡ ᱦᱚᱪᱚ ᱛᱟᱢᱟ᱾ ᱟᱫᱚ ᱚᱱᱮ ᱚᱱᱠᱟ ᱛᱮᱦᱮᱧ ᱩᱱᱠᱩ ᱵᱟᱨᱮᱛᱮ ᱦᱚᱞᱟᱧ ᱨᱚᱲ ᱠᱟᱜ ᱠᱷᱟᱡ, ᱟᱨ ᱱᱚᱣᱟ ᱫᱚ ᱥᱟᱪᱟᱭ ᱠᱟᱱᱟ᱾ ᱚᱠᱚᱭ ᱠᱟᱛᱷᱟ ᱵᱤᱱ ᱵᱮᱱᱟᱣ ᱠᱟᱜ, ᱚᱠᱚᱭ ᱠᱚᱢᱮᱱᱴ ᱠᱟᱱ ᱛᱟᱦᱮᱱᱟ ᱠᱚ, ये बात बना करके ये झूठ मूठ का विधायक और धनंजय सांसद को बदनाम कर रहा है। ᱪᱮᱫᱟᱜ ᱤᱧ ᱵᱚᱫᱱᱟᱢ ᱠᱤᱱᱟ? ᱟᱫᱚ ᱱᱚᱣᱟ ᱫᱚ ᱯᱟᱥᱮᱡ ᱩᱱᱠᱤᱱ ᱪᱤᱲ ᱠᱤᱱ ᱟᱹᱭᱠᱟᱹᱣ ᱠᱟᱜ ᱠᱟᱨᱭᱚᱠᱚᱨᱛᱟ ᱠᱚ᱾ ᱟᱜᱟᱨ ᱵᱟᱭ ᱪᱟᱱᱥ ᱤᱧ ᱫᱚ ᱟᱯᱮ ᱴᱷᱮᱱ ᱱᱮᱦᱚᱨᱚᱜᱼᱟ, ᱵᱟᱭ ᱪᱟᱱᱥ ᱟᱜᱟᱨ ᱤᱧ ᱵᱟᱹᱧ ᱵᱟᱹᱲᱤᱡ ᱠᱟᱜ ᱛᱮᱦᱮᱧ ᱟᱨ ᱫᱷᱟᱢᱠᱤ ᱤᱧ ᱧᱟᱢ ᱮᱫᱟ, ᱟᱨ ᱚᱱᱟ ᱵᱷᱤᱰᱤᱭᱳ ᱫᱚ ᱦᱟᱸᱜ ᱟᱹᱰᱤ ᱩᱥᱟᱹᱨᱟ ᱜᱮ ᱤᱧ ᱟᱯᱞᱳᱰ ᱠᱮᱭᱟ, ᱢᱮᱱᱠᱷᱟᱱ ᱚᱱᱟ ᱵᱤᱪ ᱨᱮ ᱟᱵᱮᱱ ᱦᱮᱡ ᱮᱱᱟ ᱵᱮᱱ᱾ ᱛᱮᱦᱮᱧ ᱞᱟᱭᱤᱵᱷ ᱨᱮᱦᱚᱸᱧ ᱛᱟᱦᱮᱸ ᱠᱚᱜᱼᱟ, ᱟᱯᱮ ᱫᱤᱥᱚᱢ ᱦᱚᱲᱤᱧ, ᱟᱨ ᱢᱤᱫ ᱫᱤᱱᱤᱧ ᱥᱚᱫᱚᱨᱚᱜ ᱜᱮᱭᱟ ᱦᱟᱸᱜ, ᱟᱹᱠᱷᱤᱨ ᱣᱟᱡᱟ ᱪᱮᱫ ᱠᱟᱱᱟ, ᱵᱤᱱᱟᱹ ᱟᱨᱮᱥᱴ ᱣᱟᱨᱮᱱᱴ ᱛᱮ ᱢᱤᱫᱴᱮᱱ ᱛᱮᱦᱮᱧ ᱯᱩᱞᱤᱥ ᱤᱧ ᱴᱷᱮᱱ ᱠᱚ ᱦᱤᱡᱩᱜ, ᱵᱤᱱᱟᱹ ᱯᱨᱚᱫᱷᱟᱱ ᱚᱱᱩᱢᱚᱛᱤ ᱛᱮ, ᱵᱤᱱᱟᱹ ᱱᱳᱴᱤᱥ ᱛᱮ᱾ ᱠᱟᱛᱷᱟ ᱢᱮᱱᱟᱜ ᱠᱷᱟᱡ ᱦᱚᱸ ᱟᱡ ᱨᱮᱱ ᱪᱟᱣᱠᱤᱫᱟᱨ ᱛᱮ ᱠᱩᱞ ᱠᱚ ᱠᱮᱭᱟ, ᱱᱳᱴᱤᱥ ᱠᱤᱧᱟᱹ ᱠᱚ ᱤᱧ, ᱱᱚᱣᱟᱢ ᱜᱟᱹᱞᱛᱤ ᱥᱮ ᱦᱟᱱᱟᱢ ᱜᱟᱹᱞᱛᱤ ᱠᱚᱜᱼᱟ᱾ ᱢᱮᱱᱠᱷᱟᱱ ᱪᱮᱫᱟᱜ ᱮᱢ ᱥᱮᱸᱫᱽᱨᱟᱧ ᱡᱮ ᱚᱲᱟᱜ ᱰᱟᱭᱨᱮᱠᱴ ᱵᱚᱞᱚᱜᱼᱟ ᱯᱩᱞᱤᱥ? ᱚᱱᱟ ᱨᱮᱭᱟᱜ ᱢᱚᱛᱞᱚᱵ ᱠᱟᱱᱟ ᱵᱚᱞᱮ ᱥᱟᱪᱟᱧ ᱩᱫᱩᱜ ᱮᱫ ᱛᱮ ᱵᱚᱞᱮ ᱚᱱᱟ ᱠᱚ ᱤᱧ ᱠᱚ ᱵᱚᱛᱚᱨ ᱦᱚᱪᱚ ᱫᱤᱧ ᱠᱟᱱᱟ, ᱛᱟᱠᱤ ᱩᱱᱤ ᱵᱚᱛᱚᱨ ᱡᱮᱢᱚᱱ ᱩᱱᱠᱩ ᱥᱟᱪᱟ ᱵᱟᱠᱚ ᱩᱫᱩᱜ, ᱦᱤᱡᱩᱜ ᱠᱟᱱ ᱫᱤᱱ ᱨᱮ ᱟᱢ ᱨᱮᱦᱚᱸ ᱚᱱᱠᱟ ᱦᱩᱭᱩᱜᱼᱟ᱾ ᱟᱫᱚ ᱚᱱᱮ ᱚᱱᱠᱟ ᱛᱮᱦᱮᱧ ᱟᱜᱟᱨ ᱦᱤᱡᱩᱜ ᱠᱟᱱ ᱫᱤᱱ ᱨᱮ ᱥᱮ ᱛᱮᱦᱮᱧ ᱵᱟᱝ ᱜᱟᱯᱟ ᱟᱜᱟᱨᱤᱧ ᱜᱚᱡᱚᱜ ᱠᱟᱱ ᱠᱷᱟᱡ, ᱛᱚ ᱟᱞᱮ ᱴᱷᱮᱱ ᱞᱟᱞ ᱵᱤᱦᱟᱨᱤ ᱠᱤᱥᱠᱩ ᱚᱱᱟ ᱡᱤᱢᱢᱮᱫᱟᱨ ᱦᱩᱭᱩᱜᱼᱟ᱾ ᱠᱚ ᱜᱨᱮᱯᱛᱟᱨ ᱫᱤᱧ ᱠᱟᱱ ᱠᱷᱟᱡ, ᱛᱚ ᱱᱩᱠᱤᱱ ᱫᱷᱚᱱᱮᱥ ᱥᱚᱨᱮᱱ ᱟᱨ ᱵᱤᱡᱚᱭ ᱦᱟᱸᱥᱫᱟ ᱥᱮᱧ ᱜᱚᱡᱚᱜ ᱠᱟᱱ ᱠᱷᱟᱱ ᱱᱩᱠᱩ ᱡᱤᱢᱢᱮᱫᱟᱨ ᱠᱚ ᱦᱩᱭᱩᱜᱼᱟ ᱠᱚ ᱱᱚᱣᱟ ᱨᱮᱱ᱾ ᱪᱮᱫᱟᱜ ᱵᱤᱱᱟᱹ ᱵᱟᱹᱲᱤᱡ ᱛᱮ ᱤᱧ ᱫᱚᱠᱚ ᱱᱚᱝᱠᱟᱭ ᱫᱤᱧ ᱠᱟᱱᱟ, ᱤᱧ ᱫᱚᱠᱚ ᱴᱚᱨᱪᱟᱨ ᱫᱤᱧ ᱠᱟᱱᱟ? ᱡᱚ ᱥᱟᱪᱟᱭ ᱠᱟᱱᱟ ᱚᱱᱟᱧ ᱨᱚᱲ ᱠᱟᱜᱼᱟ, ᱤᱧ ᱫᱚ ᱡᱟᱦᱟᱱᱟᱜ ᱵᱟᱹᱧ ᱨᱚᱲ ᱠᱟᱜᱼᱟ᱾ कोई बात बना बना करके हम नहीं बोले हैं। ᱟᱫᱚ ᱚᱱᱟᱨᱮ ᱴᱷᱤᱠ ᱜᱮᱭᱟ, ᱤᱧ ᱡᱮᱞ ᱪᱟᱞᱟᱜ ᱤᱧ ᱛᱮᱭᱟᱨ ᱜᱮᱭᱟ᱾ ᱟᱜᱟᱨ ᱢᱤᱫᱴᱮᱡ ᱥᱟᱪ ᱠᱚ ᱢᱮᱱ ᱠᱟᱜ, ᱟᱜᱟᱨ ᱵᱷᱟᱜᱽᱣᱟᱱ ᱟᱜᱟᱨ ᱛᱮᱦᱮᱧ ᱠᱩᱞ ᱠᱟᱜ ᱫᱷᱟᱹᱨᱛᱤ ᱛᱮ ᱠᱩᱪ ᱠᱟᱨᱠᱮ ᱦᱤ ᱡᱟᱱᱟ ᱦᱮ᱾ ᱟᱹᱠᱷᱤᱨ ᱡᱟᱦᱟᱱ ᱦᱚᱲ ᱵᱟᱹᱧ ᱵᱟᱹᱛᱷᱨᱤᱧ ᱜᱚᱡ ᱠᱟᱫᱟ, ᱟᱹᱰᱤᱧ ᱵᱚᱛᱚᱨᱚᱜᱼᱟ ᱢᱮᱱᱛᱮ᱾ ᱟᱨ ᱛᱮᱦᱮᱧ ᱵᱤᱱᱟᱹ ᱢᱚᱛᱞᱚᱵ ᱨᱮ ᱛᱮᱦᱮᱧ ᱠᱚ ᱦᱤᱡᱩᱜ ᱠᱟᱱᱟ ᱠᱚ, ᱤᱧ ᱠᱚ ᱴᱚᱨᱪᱟᱨ ᱤᱫᱤᱧ ᱠᱟᱱᱟ᱾ ᱟᱨ ᱛᱮᱦᱮᱧ ᱱᱚᱣᱟ ᱛᱟᱠ ᱤᱧ ᱵᱟᱵᱟ ᱵᱟᱭ ᱵᱟᱲᱟᱭ ᱠᱟᱜᱼᱟ, ᱟᱨ ᱵᱟᱲᱟᱭ ᱞᱮᱠᱷᱟᱱ ᱤᱧ ᱵᱟᱹᱧ ᱛᱚ ᱠᱟᱹᱢᱤ ᱫᱤᱥᱩᱣᱟᱹ ᱫᱟᱹᱲ ᱠᱟᱜᱼᱟ, ᱢᱤᱫᱴᱮᱱ ᱴᱷᱤᱠᱟᱹᱫᱟᱨ ᱦᱚᱸ ᱠᱟᱱᱟᱭ᱾ ᱡᱚᱵᱠᱤ ᱟᱞᱮ ᱤᱱᱟᱹᱜ ᱠᱷᱟᱱᱫᱟᱱ ᱠᱚ ᱯᱤᱲᱦᱤ ᱠᱚ ᱟᱹᱰᱤ ᱫᱤᱱ ᱠᱷᱚᱱ ᱟᱞᱮ JMM ᱨᱮ ᱢᱮᱱᱟᱜ ᱞᱮᱭᱟ, ᱱᱤᱛ ᱦᱟᱹᱵᱤᱡ ᱠᱟᱹᱢᱤ ᱛᱟᱠ ᱵᱟᱞᱮ ᱧᱟᱢ ᱠᱟᱜᱼᱟ᱾ ᱪᱟᱦᱮ ᱞᱩᱵᱤᱱᱟᱜ ᱠᱷᱚᱱ, ᱪᱟᱦᱮ ᱛᱟᱞᱟᱢᱟᱲᱤ ᱡᱤᱛᱟᱹᱣ ᱞᱮᱱᱟ, ᱪᱟᱦᱮ ᱚᱠᱚᱭ ᱵᱚᱞᱮ JMM party ᱠᱷᱚᱱ, JMM ᱱᱤᱫᱷᱤ ᱠᱷᱚᱱ, ᱵᱤᱫᱷᱟᱭᱚᱠ ᱱᱤᱫᱷᱤ ᱠᱷᱚᱱ ᱵᱟᱞᱮ ᱧᱟᱢ ᱠᱟᱜᱼᱟ᱾ ᱮᱱᱦᱚᱸ ᱠᱩᱥ ᱢᱤᱱᱟᱹᱧᱟ᱾ ᱟᱥᱣᱟᱥᱚᱱ ᱠᱚ ᱮᱢᱟᱫᱤᱧᱟ, ᱜᱟᱹᱰᱤ ᱞᱮ ᱮᱢᱟᱢᱟ, ᱰᱮᱴ ᱛᱤᱭᱟᱹᱜ ᱠᱟᱱ ᱛᱟᱦᱮᱱᱤᱧ, ᱯᱷᱳᱱᱟᱫ ᱠᱚᱣᱟ, ᱛᱚ ᱵᱟᱹᱲᱤᱡ ᱵᱟᱹᱲᱤᱡ ᱠᱚ ᱮᱜᱮᱨ ᱠᱤᱫᱤᱧᱟ ᱠᱚ᱾ ᱢᱟᱫᱟᱨ ᱪᱳᱫ ᱛᱮᱦᱮᱧ ᱚᱲᱟᱜ ᱮᱢ ᱦᱤᱡᱩᱜ ᱠᱷᱟᱡ, ᱛᱚ ᱧᱮᱞ ᱦᱚᱪᱚ ᱢᱤᱭᱟᱹᱧ᱾ ᱛᱚ ᱴᱷᱤᱠ ᱜᱮᱭᱟ, ᱯᱟᱥᱮᱡ ᱟᱹᱰᱤ ᱢᱟᱨᱟᱝ ᱯᱟᱥᱮᱡ ᱤᱧ ᱵᱷᱩᱞ ᱠᱟᱜ, ᱯᱟᱥᱮᱡ ᱟᱢ ᱯᱚᱨᱮ ᱯᱟᱥᱮᱡ ᱚᱱᱠᱟ ᱢᱮᱱ ᱠᱷᱟᱱ ᱚᱱᱠᱟ ᱵᱟᱹᱧ ᱫᱤᱥᱟᱹᱣ ᱠᱟᱜᱼᱟ, ᱥᱮ ᱵᱷᱤᱰᱤᱭᱳ ᱚᱱᱠᱟ ᱠᱷᱮᱞᱟᱯ ᱨᱮ ᱵᱟᱹᱧ ᱵᱮᱱᱟᱣ ᱠᱟᱜᱼᱟ᱾ ᱵᱷᱤᱰᱤᱭᱳ ᱢᱟ ᱦᱚᱞᱟ ᱜᱮᱛᱚᱧ ᱵᱮᱱᱟᱣ ᱠᱟᱜᱼᱟ, ᱛᱷᱚᱨ ᱩᱱᱠᱤᱱ ᱠᱷᱮᱞᱟᱯ ᱨᱮᱫᱚ᱾ ᱟᱨ ᱠᱷᱮᱞᱟᱯ ᱫᱚ ᱵᱟᱠᱚ ᱢᱮᱛᱟᱜᱼᱟ, ᱱᱚᱣᱟ ᱫᱚ ᱥᱟᱪᱟᱭ ᱠᱟᱱᱟ᱾ ᱵᱚᱞᱮ ᱤᱧᱟᱹᱜ ᱫᱩᱠ ᱤᱧ ᱥᱚᱫᱚᱨ ᱠᱮᱫᱟ, ᱵᱚᱞᱮ ᱡᱟᱦᱟᱸ ᱢᱤᱫᱴᱮᱱ ᱩᱱᱠᱩ ᱠᱷᱟᱱ ᱛᱮ, ᱨᱟᱡᱽᱱᱤᱛᱤ ᱠᱷᱟᱱ ᱛᱮ ᱟᱹᱞᱤᱧ ᱡᱩᱨᱤᱯᱟᱹᱨᱤ, ᱟᱹᱞᱤᱧ ᱵᱤᱪᱷᱲᱟᱹᱣ ᱵᱟᱹᱜᱤ ᱱᱤᱛ ᱤᱧ ᱩᱭᱦᱟᱹᱨ ᱮᱫᱟ᱾ ᱤᱱᱠᱟᱹ ᱫᱚ ᱵᱟᱹᱧ ᱩᱭᱦᱟᱹᱨ ᱠᱟᱜ ᱛᱟᱦᱮᱱᱟ ᱪᱮᱫ ᱠᱟᱱᱟ ᱢᱮᱱᱛᱮ᱾ ᱛᱮᱦᱮᱧ ᱩᱱᱤ ᱡᱩᱨᱤ ᱤᱨᱤ ᱛᱟᱦᱮᱱ ᱠᱷᱟᱡ ᱜᱟᱹᱰᱤ ᱫᱚ ᱪᱮᱫ, ᱜᱟᱹᱰᱤ ᱥᱟᱶ ᱥᱟᱶ ᱟᱭᱢᱟ ᱦᱚᱲ ᱞᱤᱧ ᱦᱟᱛᱟᱣ ᱠᱮᱭᱟ ᱯᱟᱥᱮᱡ ᱟᱹᱞᱤᱧᱟᱜ ᱯᱚᱭᱥᱟ ᱠᱟᱢᱟᱣ ᱛᱮ᱾ ᱛᱮᱦᱮᱧ ᱚᱱᱠᱟᱱᱟᱜ ᱜᱚᱨᱟᱢ ᱞᱤᱧ ᱛᱟᱦᱮᱸ ᱠᱟᱱᱛᱮ ᱱᱤᱛᱚᱜ ᱠᱷᱩᱫ ᱯᱚᱭᱥᱟ ᱤᱧ ᱴᱷᱮᱱ ᱵᱟᱹᱱᱩᱜᱼᱟ, ᱠᱷᱩᱫ ᱤᱧ ᱨᱮᱸᱜᱮᱡ ᱠᱟᱱᱟ᱾ ᱤᱧ ᱨᱮᱸᱜᱮᱡ ᱠᱷᱟᱱ ᱛᱮᱜᱮ ᱤᱧ ᱵᱟᱵᱟ ᱠᱟᱹᱢᱤ ᱫᱤᱥᱚᱢ ᱪᱟᱞᱟᱣ ᱠᱟᱱᱟ, ᱪᱮᱫ ᱨᱮ ᱤᱧ ᱵᱟᱭ ᱪᱟᱞᱟᱣ ᱠᱚᱜ ᱠᱟᱹᱢᱤ ᱫᱤᱥᱚᱢ᱾ ᱦᱮᱸ, ᱟᱨ ᱱᱚᱣᱟ ᱛᱟᱦᱮᱸ ᱠᱟᱱᱟ ᱱᱩᱭ ᱡᱟᱦᱟᱸ ᱫᱚ ᱫᱩᱢᱠᱟ ᱫᱤᱥᱚᱢ ᱥᱟᱹᱱᱤ ᱠᱤᱥᱠᱩᱣᱟᱜ ᱱᱚᱣᱟ ᱠᱟᱛᱷᱟ, ᱡᱟᱦᱟᱸ ᱟᱭᱟᱜ ᱵᱤᱛᱟᱹᱣᱟᱜ ᱠᱟᱹᱦᱱᱤ, ᱡᱟᱦᱟᱸ ᱟᱹᱰᱤ ᱫᱟᱨᱫᱽᱱᱟᱠ ᱜᱷᱚᱴᱱᱟ ᱱᱩᱭ ᱥᱟᱶ ᱦᱩᱭ ᱠᱟᱱᱟ᱾ ᱟᱨ ᱡᱟᱦᱟᱸ ᱱᱚᱣᱟ ᱯᱟᱨᱴᱤ ᱥᱮᱫ ᱠᱷᱚᱱ ᱱᱚᱝᱠᱟ ᱯᱟᱨᱴᱤ ᱨᱮᱭᱟᱜ ᱠᱟᱛᱷᱟ ᱛᱮ, ᱯᱟᱨᱴᱤ ᱯᱚᱞᱤᱴᱤᱠᱥ ᱛᱮ ᱱᱚᱜᱼᱚ ᱱᱚᱝᱠᱟ ᱱᱩᱭ ᱥᱟᱶ ᱱᱚᱝᱠᱟ ᱦᱩᱭ ᱠᱟᱱᱟ᱾ ᱟᱨ ᱱᱩᱭ ᱫᱚᱠᱷᱟᱭ ᱡᱚᱢ ᱪᱩᱠᱟᱹᱣ ᱠᱟᱫᱟ᱾ ᱟᱨ ᱡᱟᱦᱟᱸ ᱛᱟᱠ ᱱᱚᱣᱟ ᱠᱟᱠᱷᱟᱱ ᱛᱮ, ᱯᱟᱨᱴᱤ ᱠᱟᱠᱷᱟᱱ ᱛᱮ ᱛᱮᱦᱮᱧ ᱱᱩᱭ ᱱᱩᱠᱤᱱᱟᱜ ᱚᱠᱟ ᱡᱩᱨᱤ ᱯᱟᱹᱨᱤ ᱨᱮᱭᱟᱜ ᱥᱟᱹᱜᱟᱹᱭ ᱛᱟᱦᱮᱸ ᱠᱟᱱ, ᱱᱚᱣᱟ ᱦᱚᱸ ᱛᱚᱯᱟᱜ ᱮᱱ ᱛᱟᱹᱠᱤᱱᱟ᱾ ᱱᱩᱠᱤᱱ ᱠᱤᱱ ᱵᱤᱪᱷᱲᱟᱹᱣ ᱮᱱᱟ, ᱡᱟᱦᱟᱸ ᱟᱹᱠᱤᱱᱟᱜ ᱡᱩᱨᱤ ᱛᱚᱱᱚᱞ ᱥᱩᱛᱟᱹᱢ ᱛᱟᱦᱮᱸ ᱠᱟᱱ, ᱚᱱᱟ ᱛᱚᱯᱟᱜ ᱮᱱ ᱛᱟᱹᱠᱤᱱᱟ᱾ ᱟᱨ ᱱᱚᱣᱟ ᱠᱚ ᱵᱟᱨᱮᱛᱮ ᱟᱯᱮ ᱫᱤᱥᱚᱢ ᱨᱮᱱ ᱦᱚᱲ ᱡᱟᱦᱟᱸ ᱯᱮ ᱵᱟᱲᱟᱭᱮᱫ ᱠᱟᱱ, ᱱᱚᱣᱟ ᱢᱤᱫ ᱵᱟᱨ ᱠᱟᱛᱷᱟ ᱠᱚᱢᱮᱱᱴ ᱠᱟᱛᱮ ᱡᱟᱹᱨᱩᱲ ᱯᱮ ᱞᱟᱹᱭ ᱠᱟᱛᱟ ᱵᱚᱱᱟ᱾ ᱟᱨ ᱛᱮᱦᱮᱧ ᱫᱚ ᱱᱤᱱᱟᱹᱜ ᱜᱮ, ᱱᱩᱭᱟᱜ ᱠᱟᱛᱷᱟ ᱥᱟᱶ ᱛᱮᱜᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱟᱫᱚ ᱢᱟ ᱡᱟᱦᱟᱸᱭ ᱜᱮ ᱪᱮᱱᱮᱞ ᱨᱮ ᱱᱟᱣᱟ ᱢᱮᱱᱟᱜ ᱯᱮᱭᱟ, ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ᱾ ᱟᱨᱦᱚᱸ ᱱᱚᱝᱠᱟ ᱜᱮ ᱱᱟᱣᱟ ᱱᱟᱣᱟᱱᱟᱜ ᱠᱟᱛᱷᱟ, ᱱᱟᱣᱟ ᱱᱟᱣᱟ ᱴᱷᱟᱶ ᱨᱮ ᱱᱟᱣᱟ ᱦᱚᱲ ᱥᱚᱸᱜᱮ ᱟᱨᱦᱚᱸ ᱧᱟᱯᱟᱢ ᱦᱚᱪᱚ ᱵᱚᱱᱟ᱾ ᱢᱟ ᱛᱮᱦᱮᱧ ᱫᱚ ᱤᱱᱟᱹᱜ ᱜᱮ, ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾